ହେଲା। ଆପଣ ଦେଖନ୍ତୁ, ମତେ ଦାୟିତ୍ୱ ଦେଲେ ପ୍ରାୟ 25 ଦିନ କି 30 ଦିନ ହବ। ତାଙ୍କ ଗାଁକୁ ଗଲେ ମିଟିଂ ଗଲେ, ମୁଁ ନୂଆ ନୂଆ ଜଏନ୍ କରିଥାଏ। ମତେ କହିଛନ୍ତି, ଆପଣ ସାଙ୍ଗରେ ପରେ ବି କଥା ହେଇଛି। ହଁ, ନା। ତାପରେ ମୁଁ ସବୁ ଜିନିଷ, ଆପଣ ପ୍ରାୟ ମତେ ଥରେ ଫୋନ୍ କରିଥିଲେ, କ'ଣ ସାଙ୍ଗେ ସାଙ୍ଗେ ଆମେ ତାକୁ ଆଇନ ଶୃଙ୍ଖଳାକୁ ହାତକୁ ନେବା, ସେଟା ତ ନୁହଁ ନା। ଭଗବାନ, ତାହେଲେ ହେ ଭଗବାନ, ତାହେଲେ ପ୍ରଶାସନ କ'ଣ ପାଇଁ ଅଛି? ପ୍ରଶାସନ ଅଛି, ଅଛି। ଆଜ୍ଞା ସାହେବ, ପ୍ରଶାସନ କାହାକୁ କୁହାଯାଏ? ସାହେବକୁ। ରୁହନ୍ତୁ ମ୍ୟାଡାମ, ତା ବୋଲି ଯୋଉଠି ନା ଯେମିତି ଆମେ ଇଏ କରିବୁ କି? ଆମେ ଧୀରେ ଧୀରେ ଆପଣ ସାଇଡ୍ ହଉଛନ୍ତି, ମୁଁ ଆଦିବାସୀ ବୋଲି ନା କ'ଣ? ନାଇଁ, ସାଇଡ୍ ହଉନାହିଁ। ଆପଣ ମାନଙ୍କୁ ସାହେବକୁ ଆଦିବାସୀ ଛୁଇଁବା କଥା ନାହିଁ। ଆପଣ ମାନେ ଏମିତି ବ୍ୟବହାର କରୁଛ, ଶୀତ ତାପର ଗାଡ଼ିରେ ଘୁରୁଛ, କିନ୍ତୁ ଆଦିବାସୀ ଆଜି ଭିକାରୀ। ତ ସେଇଠି ଚାଷ। ଯିଏ ମୂଳ ଅଧିକାରୀ, ମାଲିକ। ଆମେ ଚାଷ କଲେ କାଇଁ ଆମକୁ ଭୋକରେ ରଖିଲେ? ସେମାନେ ଚାଷ କଲେ ଆମକୁ କାଇଁ ସେମାନଙ୍କୁ କାହିଁକି ବନ୍ଦ କରାଗଲାନି? ସେମାନେ ଚାଷ କରିବେ, ଆମେ ଜେଲ ବି ଯିବୁ, ଆମେ ଚାଷ ବି କରିବୁନୁ, ତାହେଲେ ଆମେ କେମିତି ଚଳିବୁ? କେମିତି ଚଳିବୁ? ଆପଣ ବଡ଼ ସାହେବକୁ ଡାକନ୍ତୁ, ଆପଣଙ୍କ ସାଙ୍ଗରେ ଆମେ କଥା ହେବା ପାଇଁ ଆସିଲୁ। ଆପଣଙ୍କର ଅଫିସ ଏଇଠି ନାହିଁ, ଆପଣଙ୍କର ସାହେବ ହେଲା ଆପଣଙ୍କ କରଞ୍ଜିଆ। ᱥᱟᱱᱟᱢ ᱠᱚ ᱡᱚᱦᱟᱨ, ᱟᱨ ᱟᱯᱮ ᱯᱮ ᱧᱮᱞᱟ ᱵᱟᱞᱮ ᱥᱟᱠᱟᱢ ᱱᱤᱭᱩᱡᱽ᱾ ᱚᱱᱠᱟᱜᱮ ᱱᱤᱛᱚᱜ ᱵᱟᱨᱤᱯᱚᱫᱟ ᱨᱮᱱᱟᱜ ᱡᱟᱦᱟᱸ ᱠᱚᱞᱮᱠᱴᱚᱨ ᱚᱯᱷᱤᱥ ᱢᱮᱱᱟᱜ ᱟᱠᱟᱫᱟ, ᱱᱚᱰᱮ ᱵᱚᱱ ᱧᱮᱞᱮᱫ ᱠᱚ ᱛᱟᱦᱮᱸᱫ ᱴᱷᱟᱹᱠᱩᱨ ᱢᱩᱸᱰᱟᱹ ᱠᱷᱚᱱ ᱡᱟᱦᱟᱸ ᱦᱚᱲ ᱠᱚ ᱦᱮᱡ ᱟᱠᱟᱱ ᱛᱟᱦᱮᱸᱫ ᱟᱨ ᱜᱟᱹᱰᱤ ᱛᱮ ᱛᱮᱦᱮᱧ ᱠᱚᱞᱮᱠᱴᱚᱨ ᱚᱯᱷᱤᱥ ᱨᱮ ᱥᱤᱫᱷᱟᱹ ᱵᱚᱱ ᱧᱮᱞᱮᱫ ᱠᱚ ᱛᱟᱦᱮᱸᱫ ᱟᱨ ᱱᱩᱠᱩ ᱟᱭᱢᱟ ᱦᱚᱲ ᱠᱚ ᱦᱮᱡ ᱟᱠᱟᱱᱟ, ᱜᱟᱹᱰᱤ ᱛᱮᱠᱚ ᱦᱮᱡ ᱟᱠᱟᱱᱟ ᱟᱨ ᱱᱚᱰᱮ ᱨᱮᱸᱜᱮᱡ ᱛᱮᱠᱚ ᱫᱩᱲᱩᱵ ᱟᱠᱟᱱᱟ᱾ ᱱᱚᱰᱮ ᱠᱚᱞᱮᱠᱴᱚᱨ ᱚᱯᱷᱤᱥ ᱨᱮ ᱡᱟᱦᱟᱸ ᱞᱮᱠᱟ ᱵᱚᱱ ᱧᱮᱞ ᱠᱮᱫᱟ, ᱪᱟᱞᱟᱣᱮᱱ ᱫᱤᱱ ᱨᱮ ᱡᱟᱦᱟᱸ ᱞᱮᱠᱟ ᱢᱤᱫᱴᱟᱝ ᱠᱮᱥ ᱛᱟᱦᱮᱸ ᱠᱟᱱᱟ, ᱡᱮ ᱱᱚᱰᱮ ᱟᱹᱫᱤᱵᱟᱹᱥᱤ ᱠᱚ ᱡᱟᱦᱟᱸ ᱡᱟᱭᱜᱟ ᱤᱫᱤ ᱠᱟᱛᱮ ᱢᱟᱢᱞᱟ ᱛᱟᱦᱮᱸ ᱠᱟᱱ ᱛᱟᱠᱚᱣᱟ, ᱢᱤᱫ ᱥᱮᱨᱢᱟ ᱦᱩᱭᱩᱜ ᱠᱟᱱᱟ, ᱯᱨᱚᱥᱟᱥᱚᱱ ᱱᱚᱣᱟ ᱪᱮᱛᱟᱱ ᱨᱮ ᱪᱮᱫ ᱪᱤᱠᱟᱹᱭᱮᱫᱼᱟ, ᱱᱤᱛ ᱫᱷᱟᱹᱨᱤᱡ ᱛᱮᱦᱚᱸ ᱚᱱᱠᱟᱱᱟᱜ ᱴᱷᱚᱥ ᱠᱷᱚᱵᱚᱨ ᱵᱟᱝ ᱜᱮ ᱦᱤᱡᱩᱜᱚᱜ ᱠᱟᱱᱟ᱾ ᱟᱨ ᱱᱚᱰᱮ ᱡᱟᱦᱟᱸ ᱛᱤᱱᱟᱹᱜ ᱜᱮ ᱦᱚᱲ ᱠᱚ ᱦᱮᱡ ᱟᱠᱟᱱᱟ, ᱱᱚᱰᱮ ᱡᱟᱦᱟᱸ ᱛᱤᱱᱟᱹᱜ ᱜᱮ ᱚᱱᱟ ᱟᱹᱛᱩ ᱨᱮᱱ ᱦᱚᱲ ᱠᱚ ᱦᱮᱡ ᱟᱠᱟᱱᱟ, ᱩᱱᱠᱩ ᱪᱮᱫ ᱠᱚ ᱢᱮᱱᱟ, ᱫᱮᱞᱟ ᱵᱚᱱ ᱟᱸᱡᱚᱢᱟ ᱥᱤᱫᱷᱟᱹ᱾ ᱟᱨ ᱪᱮᱫ ᱞᱮᱠᱟ ᱥᱚᱨᱠᱟᱨ ᱯᱟᱦᱴᱟ ᱥᱮᱱ ᱠᱷᱚᱱ ᱚᱠᱟ ᱞᱮᱠᱟ ᱵᱮᱵᱚᱥᱛᱷᱟ ᱢᱮᱱᱟᱜ ᱟᱠᱟᱫᱟ, ᱡᱟᱦᱟᱸ ᱞᱮᱠᱟ ᱩᱱᱠᱩ ᱪᱮᱫ ᱞᱮᱠᱟ ᱱᱮᱭᱟᱭ ᱮᱢᱟ ᱠᱚ ᱠᱟᱱᱟ, ᱧᱮᱞ ᱞᱟᱹᱜᱤᱫ ᱛᱟᱦᱮᱸ ᱠᱟᱱᱟ ᱥᱟᱱᱟᱢ ᱧᱮᱧᱮᱞ ᱠᱚ᱾ ᱫᱮᱞᱟ ᱵᱚᱱ ᱟᱸᱡᱚᱢᱟ ᱩᱱᱠᱩ ᱦᱚᱲ ᱪᱮᱫ ᱠᱚ ᱢᱮᱱ ᱠᱮᱫᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱷᱟᱱᱤ ᱢᱩᱨᱢᱩ, ᱴᱷᱟᱹᱠᱩᱨᱢᱩᱸᱰᱟᱹ ᱵᱞᱚᱠ, ᱠᱮᱥᱨᱤᱭᱟ ᱡᱤᱯᱤ, ᱱᱚᱣᱟ ᱠᱮᱥᱨᱤᱭᱟ ᱪᱟᱸᱫᱤ ᱠᱩᱢᱟᱹᱝ ᱟᱹᱛᱩ᱾ ᱟᱨ ᱛᱮᱦᱮᱧ ᱪᱮᱫ ᱵᱟᱠᱷᱨᱟ ᱱᱚᱣᱟ ᱠᱚᱞᱮᱠᱴᱚᱨ ᱚᱯᱷᱤᱥ ᱨᱮ ᱱᱚᱰᱮ ᱥᱤᱫᱷᱟᱹ ᱯᱮ ᱫᱷᱟᱨᱱᱟ ᱯᱮ? ᱱᱚᱰᱮ ᱞᱮ ᱦᱮᱡ ᱟᱠᱟᱱᱟ, ᱜᱚᱛᱚ ᱡᱩᱞᱟᱭ 6 ᱛᱟᱹᱨᱤᱠᱷ ᱫᱚ, ᱢᱟᱱᱮ ᱚᱠᱟ ᱨᱮᱱ ᱦᱚᱲ ᱪᱚᱝ ᱦᱮᱡ ᱠᱟᱛᱮ ᱟᱞᱮ ᱠᱚ ᱡᱚᱵᱚᱨ ᱫᱚᱠᱷᱚᱞᱮᱫ ᱛᱟᱦᱮᱱᱟ᱾ ᱛᱟᱨᱯᱚᱨᱮ ᱡᱚᱵᱚᱨ ᱫᱚᱠᱷᱚᱞ ᱥᱚᱢᱚᱭ ᱟᱞᱮ ᱞᱮ ᱢᱟᱱᱟ ᱠᱮᱫ ᱠᱚᱣᱟ, ᱢᱟᱱᱟ ᱠᱮᱫ ᱠᱚᱣᱟ, ᱟᱞᱮ ᱪᱮᱛᱟᱱ ᱨᱮᱠᱚ ᱦᱟᱢᱞᱟ ᱠᱮᱫᱟ᱾ ᱛᱟᱨᱯᱚᱨᱮ ᱚᱱᱟ ᱯᱨᱚᱥᱟᱥᱚᱱ ᱟᱞᱮᱭᱟᱜ ᱡᱟᱦᱟᱸ ᱛᱤᱱᱟᱹᱜ ᱵᱟᱹᱫᱽ ᱢᱮᱱᱟᱜᱼᱟ, ᱡᱚᱛᱚ ᱣᱟᱨᱰ ᱠᱚᱢᱤᱴᱤ ᱞᱮ ᱡᱟᱹᱨᱤ ᱟᱠᱟᱫᱼᱟ᱾ ᱛᱚ ᱜᱚᱴᱟ ᱵᱚᱪᱷᱚᱨ ᱠᱷᱚᱱ ᱟᱞᱮ ᱵᱟᱞᱮ ᱪᱟᱥ ᱟᱠᱟᱫᱟ, ᱚᱱᱟ ᱠᱷᱟᱹᱛᱤᱨ ᱛᱮ ᱱᱤᱛᱚᱜ ᱫᱚ ᱟᱞᱮ 1 ᱵᱚᱪᱷᱚᱨ ᱦᱩᱭᱱᱟ, ᱰᱤᱢᱟᱨᱠᱮᱥᱚᱱ ᱦᱚᱸ ᱵᱟᱠᱚ ᱰᱤᱢᱟᱨᱠᱮᱥᱚᱱ ᱟᱞᱮ ᱠᱟᱱᱟ, ᱪᱮ ᱵᱟᱹᱫᱽ ᱦᱚᱸ ᱵᱟᱠᱚ ᱪᱟᱥ ᱦᱚᱪᱚ᱾ ᱛᱚ ᱟᱞᱮ ᱫᱚ ᱱᱚᱣᱟ ᱠᱷᱟᱹᱛᱤᱨ ᱞᱮ ᱦᱮᱡ ᱟᱠᱟᱱᱟ, ᱟᱞᱮᱭᱟᱜ ᱵᱟᱹᱫᱽ ᱠᱚᱠᱚ ᱰᱤᱢᱟᱨᱠᱮᱥᱚᱱ ᱟᱞᱮ ᱢᱟ ᱟᱨ ᱞᱮ ᱪᱟᱥ ᱢᱟ, ᱡᱮ ᱟᱞᱮ ᱥᱚᱨᱠᱟᱨ ᱟᱞᱮ ᱱᱮᱭᱟᱭ ᱮᱢᱟ ᱞᱮ ᱢᱟ᱾ ᱱᱚᱣᱟ ᱢᱟᱲᱟᱝ ᱛᱮ ᱛᱤᱱ ᱫᱷᱟᱣ ᱯᱮ ᱦᱮᱡ ᱟᱠᱟᱱᱟ? ᱦᱚᱸ, ᱦᱮᱡ ᱞᱮᱱᱟᱞᱮ ᱛᱟᱦᱮᱱᱚᱜ ᱢᱤᱫ ᱫᱷᱟᱣ᱾ ᱢᱤᱫ ᱫᱷᱟᱣ᱾ ᱛᱚ ᱩᱱ ᱥᱚᱢᱚᱭ ᱞᱟᱹᱭ ᱟᱞᱮ ᱛᱟᱦᱮᱱ ᱦᱩᱭᱩᱜᱼᱟ ᱢᱮᱱᱛᱮ, ᱟᱞᱮ ᱮᱢᱟᱜ ᱞᱮ ᱛᱟᱦᱮᱱᱚᱜ 15-20 ᱫᱤᱱ, ᱢᱟᱱᱮ ᱴᱟᱭᱤᱢ ᱮᱢᱟᱜ ᱞᱮ ᱛᱟᱦᱮᱱ, ᱤᱱᱟᱹ ᱵᱷᱤᱛᱨᱤ ᱛᱮ ᱡᱟᱦᱟᱱᱟᱜ ᱪᱤᱠᱟᱹ ᱟᱞᱮ᱾ ᱚᱱᱟ ᱵᱷᱤᱛᱨᱤ ᱛᱮ ᱱᱚᱜᱼᱚᱭ ᱢᱟᱥᱮ ᱦᱩᱭᱱᱟ, ᱪᱮᱫ ᱦᱚᱸ ᱵᱟᱭ ᱪᱤᱠᱟᱹ ᱟᱠᱟᱫ ᱞᱮ᱾ ᱚᱱᱟ ᱠᱷᱟᱹᱛᱤᱨ ᱟᱨ ᱫᱚᱥᱨᱟ ᱞᱮ ᱦᱮᱡ ᱟᱠᱟᱱᱟ᱾ ᱟᱞᱮ ᱫᱚ ᱱᱤᱛᱚᱜ ᱞᱮ ᱦᱮᱡ ᱟᱠᱟᱱᱟ, ᱢᱟᱱᱮ ᱱᱮᱭᱟᱭ ᱤᱭᱟᱹ ᱠᱟᱛᱮ ᱜᱮᱞᱮ ᱨᱩᱣᱟᱹᱲᱟ᱾ ᱪᱮᱫ ᱞᱮᱠᱟ ᱯᱮ ᱪᱟᱹᱞᱩ? ᱱᱮᱭᱟᱭ ᱵᱟᱭ ᱮᱢᱟ ᱞᱮᱭᱟ, ᱮᱱᱠᱷᱟᱱ ᱱᱚᱰᱮ ᱜᱮᱞᱮ ᱛᱟᱦᱮᱱᱟ᱾ ᱡᱟᱦᱟᱸ ᱛᱤᱱᱟᱹᱜ ᱜᱤᱫᱽᱨᱟᱹ ᱠᱚᱞᱮ ᱵᱟᱹᱜᱤ ᱟᱠᱟᱫ ᱠᱚᱣᱟ, ᱠᱟᱹᱴᱤᱡ ᱠᱟᱹᱴᱤᱡ ᱜᱤᱫᱽᱨᱟᱹ ᱠᱚ ᱚᱲᱟᱜ ᱨᱮ, ᱟᱨ ᱰᱟᱹᱝᱨᱤ ᱢᱮᱨᱚᱢ ᱠᱚ ᱛᱟᱞᱮ ᱢᱮᱱᱟᱜ ᱠᱚᱣᱟ, ᱡᱷᱚᱛᱚ ᱞᱮ ᱟᱹᱜᱩ ᱠᱚᱣᱟ ᱟᱨ ᱟᱹᱜᱩ ᱠᱟᱛᱮ ᱱᱚᱰᱮ ᱞᱮ ᱫᱚᱦᱚ ᱠᱚᱣᱟ᱾ ᱛᱤᱱ ᱵᱷᱳᱨ ᱱᱮᱭᱟᱭ ᱵᱟᱭ ᱮᱢᱟ ᱞᱮᱭᱟ, ᱩᱱ ᱵᱷᱳᱨ ᱟᱞᱮ ᱵᱟᱞᱮ ᱥᱮᱱᱚᱜᱼᱟ, ᱱᱚᱰᱮ ᱜᱮᱞᱮ ᱛᱟᱦᱮᱱᱟ᱾ ᱪᱮᱫ ᱞᱮᱠᱟ ᱨᱮᱯᱮ ᱟᱹᱥᱩᱞᱚᱜ ᱠᱟᱱᱟ ᱡᱩᱫᱤ ᱦᱟᱥᱟ ᱢᱟᱹᱴᱤ ᱵᱟᱝ ᱯᱮ ᱪᱟᱥᱮᱫᱼᱟ, ᱮᱱᱠᱷᱟᱱ ᱟᱯᱮᱭᱟᱜ ᱡᱚᱢ ᱪᱮᱫ? ᱦᱟᱥᱟ ᱢᱟᱹᱴᱤ ᱵᱟᱝ ᱞᱮ ᱪᱟᱥᱮᱫᱼᱟ, ᱱᱤᱝᱠᱟᱹ ᱛᱮᱞᱮ ᱟᱹᱥᱩᱞᱚᱜ ᱠᱟᱱᱟ᱾ ᱟᱞᱮ ᱢᱟ ᱵᱩᱨᱩ ᱫᱷᱟᱨᱮ ᱦᱚᱲ, ᱥᱟᱠᱟᱢ ᱠᱚᱞᱮ ᱦᱮᱡ ᱵᱟᱲᱟᱭᱟ, ᱤᱱᱟᱹ ᱠᱚᱛᱮ ᱟᱹᱠᱷᱨᱤᱧ ᱵᱟᱲᱟ ᱠᱟᱛᱮ ᱪᱟᱣᱞᱮ ᱠᱚᱞᱮ ᱠᱤᱨᱤᱧᱮᱜᱼᱟ᱾ ᱟᱨ ᱡᱟᱦᱟᱸ ᱜᱮ ᱩᱫ ᱠᱚ ᱟᱲᱟᱜ ᱠᱚ ᱧᱟᱢᱚᱜ ᱠᱟᱱᱟ, ᱤᱱᱟᱹ ᱠᱚᱞᱮ ᱩᱛᱩᱭᱟ ᱟᱨ ᱤᱱᱟᱹ ᱠᱚᱛᱮ ᱟᱞᱮ ᱫᱚᱞᱮ ᱟᱹᱥᱩᱞᱚᱜ ᱠᱟᱱᱟ᱾ ᱚᱱᱠᱟ ᱢᱟ ᱪᱮᱫ ᱦᱚᱸ ᱱᱤᱛᱚᱝ ᱦᱟᱹᱨᱤᱡ ᱛᱮ ᱵᱟᱠᱚ ᱞᱟᱹᱭ ᱟᱠᱟᱫ᱾ ᱦᱚᱸ, ᱟᱹᱞᱤᱧᱟᱜ ᱩᱯᱨᱩᱢ ᱦᱩᱭᱩᱜ ᱠᱟᱱᱟ ᱢᱚᱱ ᱵᱟᱥᱠᱮ, ᱟᱹᱛᱩ ᱦᱩᱭᱩᱜ ᱠᱟᱱᱟ ᱴᱷᱟᱹᱠᱩᱨᱢᱩᱸᱰᱟᱹ ᱥᱩᱨ ᱠᱮᱥᱫᱤᱭᱟᱹ ᱜᱨᱟᱢ ᱯᱚᱧᱪᱟᱭᱮᱛ, ᱱᱚᱣᱟ ᱠᱮᱥᱫᱤᱭᱟᱹ ᱪᱟᱸᱫᱤ ᱠᱷᱚᱱ ᱥᱟᱺᱜᱤᱧ ᱟᱞᱮ ᱫᱚ᱾ ᱪᱮᱫ ᱠᱟᱱᱟ ᱜᱷᱚᱴᱚᱱ ᱜᱚᱢᱠᱮ? ᱛᱮᱦᱮᱧ ᱥᱤᱫᱷᱟᱹ ᱠᱚᱞᱮᱠᱴᱚᱨ ᱚᱯᱷᱤᱥ ᱨᱮ ᱦᱮᱡ ᱯᱟᱲᱟᱣ ᱮᱱᱟ, ᱪᱮᱫ ᱠᱷᱟᱹᱛᱤᱨ ᱞᱟᱹᱠᱛᱤ? ᱱᱚᱣᱟ ᱨᱮᱭᱟᱜ ᱜᱷᱚᱴᱚᱱ ᱫᱚ ᱵᱟᱹᱵᱩ ᱦᱩᱭᱩᱜ ᱠᱟᱱᱟ, ᱱᱚᱜᱼᱚᱭ ᱡᱮ ᱪᱟᱞᱟᱣᱮᱱᱟ 2024 ᱢᱚᱥᱤᱦᱟ ᱨᱮᱱᱟᱜ ᱠᱟᱛᱷᱟ ᱠᱟᱱᱟ, ᱛᱚ ᱚᱱᱟ ᱵᱷᱤᱛᱨᱤ ᱨᱮ ᱟᱞᱮ ᱦᱚᱸ ᱱᱚᱣᱟ ᱵᱩᱨᱩ ᱦᱟᱱᱟ ᱯᱟᱦᱴᱟ ᱨᱮᱱ ᱡᱮ ᱱᱩᱠᱩ ᱟᱵᱚ ᱥᱟᱱᱛᱟᱲ ᱞᱟᱲᱠᱟ ᱠᱚᱜᱮ ᱦᱮᱡ ᱠᱟᱛᱮ ᱟᱵᱚᱣᱟᱜ ᱥᱩᱨ ᱥᱩᱯᱩᱨ ᱨᱮᱱᱟᱜ ᱜᱟᱡᱟᱲ ᱨᱮ ᱢᱟᱜ ᱯᱷᱩᱨᱪᱟᱹ ᱠᱟᱛᱮ ᱚᱸᱰᱮ ᱠᱚ ᱚᱲᱟᱜ ᱫᱩᱣᱟᱹᱨ ᱠᱮᱜᱼᱟ ᱠᱚ᱾ ᱟᱫᱚ ᱞᱮ ᱢᱮᱛᱟᱜ ᱠᱟᱱᱟ, ᱴᱷᱤᱠ ᱜᱮᱭᱟ, ᱥᱚᱨᱠᱟᱨᱤ ᱡᱟᱭᱜᱟ ᱨᱮᱫᱚ, ᱢᱟᱱᱮ ᱥᱚᱨᱠᱟᱨᱟᱜ ᱡᱟᱭᱜᱟ ᱨᱮᱫᱚ ᱡᱮᱛᱮ ᱦᱚᱲᱟᱜ ᱦᱚᱠ ᱜᱮ ᱛᱟᱵᱚᱱ ᱢᱮᱱᱟᱜᱼᱟ᱾ ᱚᱱᱟ ᱨᱮᱱ ᱠᱤᱪᱷᱩ ᱫᱚ ᱟᱞᱮ ᱦᱚᱸ ᱟᱯᱮ ᱦᱚᱸ ᱵᱟᱞᱮ ᱟᱹᱲᱤᱥ ᱟᱯᱮᱭᱟ᱾ ᱡᱩᱫᱤ ᱡᱟᱦᱟᱸ ᱜᱮ ᱟᱯᱮ ᱡᱩᱫᱤ ᱯᱮ ᱛᱟᱦᱮᱱ ᱠᱷᱟᱱ ᱯᱮ ᱛᱟᱦᱮᱱ ᱜᱮᱭᱟ, ᱚᱱᱟ ᱫᱚ ᱟᱞᱮ ᱪᱮᱛᱟᱱ ᱨᱮ ᱪᱮᱫ ᱦᱚᱸ ᱟᱸᱪ ᱫᱚ ᱟᱞᱚ ᱯᱮ ᱮᱢᱟ ᱢᱮᱱᱛᱮ᱾ ᱡᱩᱫᱤ ᱵᱟᱝ, ᱟᱞᱮ ᱢᱟ ᱚᱱᱟ ᱞᱮ ᱢᱮᱛᱟᱫ ᱠᱚᱣᱟ᱾ ᱟᱫᱚ ᱟᱠᱚ ᱪᱮᱫ ᱠᱚ ᱢᱮᱱᱟ, ᱟᱞᱮ ᱦᱚᱸᱞᱮ ᱢᱟᱜ ᱞᱮᱜᱮ᱾ ᱟᱪᱪᱷᱟ, ᱴᱷᱤᱠ ᱜᱮᱭᱟ, ᱮᱱᱠᱷᱟᱱ ᱢᱟ ᱟᱫᱚ ᱠᱷᱟᱱ ᱯᱮ ᱴᱷᱤᱠ ᱜᱮᱭᱟ, ᱛᱚᱵᱮ ᱟᱯᱮ ᱯᱮ ᱛᱟᱦᱮᱱᱟ, ᱡᱟᱦᱟᱸ ᱡᱟᱭᱜᱟ ᱨᱮᱯᱮ ᱢᱟᱜ ᱟᱠᱟᱫ, ᱚᱱᱟ ᱡᱟᱭᱜᱟ ᱨᱮᱯᱮ ᱛᱟᱦᱮᱱᱟ᱾ ᱟᱞᱮ ᱢᱟᱛᱚ ᱚᱱᱟ ᱢᱟ ᱵᱟᱞᱮ ᱢᱮᱱ ᱫᱟᱲᱮᱭᱟᱜᱼᱟ, ᱚᱠᱟ ᱡᱟᱭᱜᱟ ᱟᱯᱮ ᱯᱮ ᱪᱤᱱᱦᱟᱹᱣ ᱟᱠᱟᱫ, ᱚᱱᱟ ᱡᱟᱭᱜᱟ ᱨᱮᱯᱮ ᱛᱟᱦᱮᱱ ᱜᱮᱭᱟ ᱥᱮ ᱵᱟᱝ? ᱟᱪᱪᱷᱟ, ᱚᱱᱟ ᱠᱟᱛᱮ ᱢᱟᱱᱟ ᱵᱟᱲᱟ ᱠᱮᱫ ᱠᱚᱣᱟᱞᱮ, ᱛᱚ ᱟᱞᱮᱭᱟᱜ ᱛᱮᱭᱟᱨ ᱡᱟᱭᱜᱟ, ᱟᱞᱮᱭᱟᱜ ᱵᱟᱹᱫᱽ ᱵᱟᱹᱭᱦᱟᱹᱲ ᱪᱮᱛᱟᱱ ᱨᱮᱫᱚ ᱵᱟᱹᱵᱩ ᱟᱞᱚ ᱯᱮ ᱚᱱᱭᱟᱭᱟ ᱢᱮᱱᱛᱮ ᱤᱧ ᱢᱮᱱ ᱟᱠᱟᱫ ᱠᱚᱣᱟᱞᱮ᱾ ᱮᱱᱠᱷᱟᱱ ᱠᱚ ᱢᱮᱱᱮᱫ, ᱟᱞᱮᱭᱟᱜ ᱦᱚᱸ ᱢᱮᱱᱟᱜ ᱜᱮᱭᱟ᱾ ᱡᱩᱫᱤ ᱟᱯᱮᱭᱟᱜ ᱢᱮᱱᱟᱜᱼᱟ, ᱢᱮᱱᱠᱷᱟᱱ ᱫᱚ ᱟᱯᱮᱭᱟᱜ ᱠᱟᱜᱚᱡᱽ ᱯᱚᱛᱨᱚ ᱢᱮᱱᱟᱜᱼᱟ, ᱮᱱᱠᱷᱟᱱ ᱫᱚ ᱟᱹᱜᱩ ᱠᱟᱛᱮ ᱦᱤᱡᱩᱜ ᱯᱮ ᱟᱨ ᱟᱵᱚ ᱡᱮ ᱟᱹᱨᱟᱹᱭ ᱟᱹᱢᱤᱱᱫᱟᱨ, ᱟᱹᱢᱤᱱ ᱛᱚᱦᱥᱤᱞᱫᱟᱨ ᱮᱢᱟᱱ ᱡᱟᱦᱟᱸ ᱢᱮᱱᱟᱜ ᱠᱚᱣᱟ, ᱩᱱᱠᱩᱣᱟᱜ ᱢᱟᱫᱽᱫᱷᱚᱢ ᱛᱮ ᱟᱵᱚ ᱫᱚᱠᱚ ᱥᱟᱞᱟ ᱟᱵᱚᱱᱟ ᱢᱮᱱᱛᱮ ᱞᱮ ᱢᱮᱛᱟ ᱠᱚᱣᱟ ᱡᱮ ᱚᱠᱚᱭ ᱫᱚ ᱟᱠᱚᱣᱟᱜ ᱠᱟᱱᱟ, ᱚᱠᱟ ᱫᱚ ᱟᱵᱚᱣᱟᱜ ᱠᱟᱱᱟ ᱢᱮᱱᱛᱮ ᱡᱮᱛᱮ ᱠᱚ ᱥᱟᱞᱟᱭ ᱢᱟ ᱢᱮᱱᱛᱮ ᱦᱩᱱᱟᱹᱝ ᱟᱞᱮᱭᱟᱜ ᱱᱤᱭᱟᱹ ᱫᱚᱞᱮ ᱢᱮᱱ ᱞᱮᱫ ᱛᱟᱦᱮᱸᱫ᱾ ᱠᱤᱱᱛᱩ ᱯᱨᱚᱥᱟᱥᱚᱱᱤᱠ ᱠᱚ ᱡᱮᱛᱮ ᱵᱮᱲᱟ ᱟᱞᱮ ᱞᱮ ᱢᱮᱛᱟ ᱠᱚᱣᱟ, ᱢᱮᱱ ᱠᱟᱛᱮ ᱦᱚᱸ ᱟᱞᱮ ᱡᱮᱦᱮᱛᱩ ᱵᱟᱠᱚ ᱟᱸᱡᱚᱢ ᱞᱮᱫ ᱛᱟᱞᱮᱭᱟ ᱱᱚᱣᱟ ᱠᱟᱛᱷᱟ, ᱢᱮᱱᱟ ᱦᱳᱭ ᱥᱟᱞᱟᱭ ᱢᱟ, ᱛᱚᱵᱮ ᱚᱱᱠᱟᱛᱮ ᱟᱹᱰᱤᱜᱟᱱ ᱱᱚᱣᱟ ᱠᱚ ᱴᱷᱤᱠ ᱜᱮᱭᱟ, ᱴᱷᱤᱠ ᱜᱮ ᱠᱷᱟᱱ ᱞᱟᱦᱟᱛᱮ ᱟᱠᱚ ᱠᱚ ᱥᱤ ᱠᱮᱫ, ᱥᱤ ᱠᱮᱫ ᱠᱷᱟᱱ ᱢᱟᱠᱚ ᱟᱞᱮ ᱦᱚᱸᱠᱚ ᱫᱟᱞ ᱛᱚᱞ ᱠᱮᱫ ᱞᱮᱭᱟ ᱠᱚ ᱟᱨ ᱛᱟᱦᱚᱞᱮ ᱯᱨᱚᱥᱟᱥᱚᱱ ᱠᱚ ᱵᱟᱠᱚ ᱦᱮᱡ ᱞᱮᱱᱟ, ᱮᱱᱠᱷᱟᱱ ᱪᱮᱫ ᱮᱢ ᱪᱤᱠᱟᱹᱭᱟ? ᱚᱱᱠᱟ ᱛᱮᱞᱮ ᱛᱟᱯᱟᱢ ᱠᱮᱫᱟ᱾ ᱛᱟᱨᱯᱚᱨᱮ ᱫᱚ ᱪᱟᱥ ᱠᱚᱠᱚ ᱵᱚᱱᱫ ᱠᱟᱜ ᱠᱟᱱᱟ ᱱᱤᱛᱚᱝ ᱫᱚ᱾ ᱮᱱᱠᱷᱟᱱ ᱱᱤᱛᱚᱜ ᱪᱮᱫ ᱞᱮᱠᱟ ᱯᱨᱚᱥᱟᱥᱚᱱᱤᱠ ᱠᱚ ᱟᱯᱮ ᱪᱮᱫ ᱯᱮ ᱠᱷᱚᱡᱚᱜ ᱠᱟᱱᱟ? ᱦᱮᱸ? ᱪᱮᱫ ᱯᱮ ᱠᱷᱚᱡᱚᱜ ᱠᱟᱱᱟ? ᱫᱟᱹᱵᱤ ᱛᱟᱯᱮ ᱪᱮᱫ? ᱟᱞᱮᱭᱟᱜ ᱫᱟᱹᱵᱤ ᱫᱚ ᱪᱮᱫ ᱞᱮ ᱠᱷᱚᱡᱚᱜ ᱠᱟᱱᱟ, ᱱᱚᱰᱮ ᱡᱩᱫᱤ ᱟᱞᱮ ᱫᱟᱹᱵᱤ ᱫᱚ ᱟᱞᱮᱭᱟᱜ ᱦᱟᱥᱟ ᱟᱞᱮ ᱠᱚ ᱮᱢᱟ ᱞᱮ ᱢᱟ, ᱟᱠᱚᱣᱟᱜ ᱦᱟᱥᱟ ᱡᱩᱫᱤ ᱢᱮᱱᱟᱜ ᱠᱷᱟᱱ ᱫᱚ ᱟᱠᱚ ᱠᱚ ᱮᱢᱟ ᱠᱚ ᱢᱟ᱾ ᱱᱤᱭᱟᱹ ᱜᱮ᱾ ᱟᱨ ᱟᱞᱮ ᱫᱚ ᱚᱠᱚᱭ ᱥᱟᱞᱟᱜ ᱱᱮᱭᱟᱣ ᱡᱷᱚᱜᱽᱲᱟ ᱦᱚᱸ ᱵᱟᱹᱱᱩᱜ ᱟᱱᱟ, ᱟᱞᱮ ᱫᱚ ᱥᱟᱫᱷᱟᱨᱚᱱ ᱥᱟᱱᱛᱟᱲ ᱠᱟᱱᱟᱞᱮ, ᱟᱞᱮ ᱫᱚ ᱱᱮᱭᱟᱣ ᱡᱷᱚᱜᱽᱲᱟ ᱦᱚᱸ ᱟᱞᱚ ᱠᱚ ᱱᱮᱭᱟᱣ ᱡᱷᱚᱜᱽᱲᱟ ᱢᱟ, ᱟᱞᱮ ᱫᱚ ᱦᱚᱠ ᱱᱮᱭᱟᱭ ᱠᱚ ᱮᱢᱟ ᱞᱮ ᱢᱟ, ᱚᱱᱟᱜᱮ ᱟᱞᱮ ᱫᱚᱞᱮ ᱟᱥᱚᱜ ᱠᱟᱱᱟ᱾ ᱚᱠᱚᱭᱟᱜ ᱵᱤᱨᱳᱫᱷ ᱨᱮᱦᱚᱸ ᱵᱟᱞᱮ ᱨᱚᱲᱮᱜᱼᱟ, ᱡᱮ ᱚᱠᱚᱭ ᱦᱚᱸ ᱵᱟᱞᱮ ᱫᱳᱥᱮ ᱠᱟᱱᱟ, ᱩᱱᱤ ᱪᱮᱫ ᱩᱱᱤ ᱱᱚᱝᱠᱟ ᱠᱮᱜᱼᱟ ᱢᱮᱱᱛᱮ, ᱚᱱᱠᱟ ᱠᱤᱪᱷᱩ ᱠᱚᱫᱚ ᱵᱟᱞᱮ ᱢᱮᱱᱟ᱾ ᱟᱞᱮ ᱫᱚ ᱟᱞᱮᱭᱟᱜ ᱦᱚᱠ ᱛᱟᱦᱮᱱ ᱫᱚᱨᱠᱟᱨ, ᱟᱞᱮᱭᱟᱜ ᱦᱚᱠ ᱞᱮ ᱧᱟᱢ ᱠᱟᱱᱟ᱾ ᱤᱧᱟᱹᱜ ᱩᱯᱨᱩᱢ ᱫᱚ ᱦᱟᱸᱜ ᱦᱩᱭᱩᱜ ᱠᱟᱱᱟ, ᱟᱹᱞᱤᱧ ᱫᱚ ᱜᱤᱛᱟ ᱦᱮᱢᱵᱨᱚᱢ, ᱠᱩᱲᱤ ᱜᱤᱫᱽᱨᱟᱹ ᱫᱚᱞᱤᱧ ᱦᱮᱢᱵᱨᱚᱢ ᱚᱲᱟᱜ ᱠᱩᱲᱤ ᱠᱟᱱᱟ, ᱠᱤᱢᱤᱱ ᱫᱚ ᱦᱟᱸᱜ ᱞᱤᱧ ᱦᱩᱭᱩᱜ ᱠᱟᱱᱟ ᱢᱩᱨᱢᱩ ᱠᱤᱢᱤᱱ᱾ ᱟᱨ ᱟᱹᱞᱤᱧ ᱫᱚ ᱦᱟᱸᱜ ᱢᱟᱲᱟᱝ ᱫᱚ ᱨᱟᱡᱽᱱᱤᱛᱤ ᱨᱮᱞᱤᱧ ᱛᱟᱦᱮᱸ ᱞᱮᱱᱟ, ᱢᱟᱲᱟᱝ ᱠᱷᱚᱱᱤᱧ ᱞᱟᱹᱭ ᱟᱠᱟᱫ ᱯᱮᱭᱟ᱾ ᱟᱨ ᱱᱤᱛᱚᱜ ᱫᱚ ᱤᱧ ᱫᱚ ᱥᱳᱥᱟᱞ, ᱢᱟᱱᱮ ᱟᱵᱚ ᱠᱚᱨᱮᱱ ᱦᱚᱲ ᱚᱱᱠᱟ ᱟᱱᱟᱴ ᱴᱟᱱᱟᱴ ᱨᱮᱠᱚ ᱛᱟᱦᱮᱱ ᱠᱟᱱᱟ, ᱩᱱᱠᱩ ᱴᱷᱮᱱ ᱞᱤᱧ ᱜᱚᱲᱚ ᱥᱚᱯᱚᱦᱚᱫ ᱞᱟᱹᱜᱤᱫ ᱞᱤᱧ ᱛᱤᱸᱜᱩᱱ ᱠᱟᱱᱟ, ᱡᱟᱸᱜᱮ ᱫᱟᱨᱟᱢᱚᱜ ᱠᱟᱱᱟ᱾ ᱟᱨ ᱛᱮᱦᱮᱧ ᱪᱮᱫ ᱵᱟᱠᱷᱨᱟ ᱱᱚᱣᱟ ᱠᱚᱞᱮᱠᱴᱚᱨ ᱚᱯᱷᱤᱥ ᱨᱮ ᱱᱩᱱᱟᱹᱝ ᱥᱟᱸᱜᱮ ᱦᱚᱲ ᱠᱚ ᱦᱮᱡ ᱟᱠᱟᱱᱟ ᱟᱨ ᱱᱚᱰᱮ ᱯᱮ ᱫᱩᱲᱩᱵ ᱟᱠᱟᱱᱟ, ᱥᱤᱫᱷᱟᱹ ᱚᱯᱷᱤᱥ ᱨᱮᱵᱚᱱ ᱧᱮᱞᱮᱫ ᱵᱚᱱᱟ, ᱪᱮᱫ ᱛᱟᱦᱮᱸ ᱠᱟᱱᱟ? ᱦᱳᱭ, ᱱᱚᱝᱠᱟ ᱢᱟᱠᱚ ᱦᱤᱡᱩᱜ ᱜᱮᱭᱟ ᱟᱵᱚᱨᱮᱱ ᱟᱹᱰᱤ ᱜᱟᱱ ᱦᱚᱲ, ᱦᱟᱱᱟ ᱜᱮᱴ ᱵᱟᱦᱨᱮ ᱨᱮᱠᱚ ᱫᱩᱲᱩᱵᱼᱟ᱾ ᱛᱚ ᱛᱮᱦᱮᱧ ᱫᱚ ᱱᱚᱣᱟ ᱠᱷᱟᱹᱛᱤᱨ ᱵᱷᱤᱛᱤᱨ ᱞᱮ ᱦᱮᱡ ᱟᱠᱟᱱᱟ, ᱢᱤᱫ ᱥᱮᱨᱢᱟ ᱱᱚᱣᱟ ᱜᱷᱚᱴᱚᱱᱟ ᱦᱩᱭᱮᱱᱟ᱾ ᱡᱩᱫᱤ ᱢᱤᱫ ᱥᱮᱨᱢᱟ ᱦᱩᱭᱮᱱᱟ ᱱᱚᱣᱟ ᱜᱷᱚᱴᱚᱱᱟ, ᱢᱟᱱᱮ ᱜᱚᱛᱚ ᱡᱚᱛᱚ ᱦᱚᱲᱟᱜ ᱫᱤᱱ ᱠᱟᱞᱚᱢ, ᱴᱷᱟᱠᱩᱨᱢᱩᱸᱰᱟ ᱵᱞᱚᱠ, ᱢᱚᱭᱩᱨᱵᱷᱚᱸᱡᱽ ᱰᱤᱥᱴᱨᱤᱠᱴ, ᱴᱷᱟᱠᱩᱨᱢᱩᱸᱰᱟ ᱵᱞᱚᱠ, ᱠᱮᱥᱴᱤᱭᱟ ᱡᱤᱯᱤ, ᱪᱟᱸᱫᱤ ᱠᱩᱢᱲᱟ ᱟᱹᱛᱩ ᱨᱮᱱᱟᱜ ᱡᱚ ᱜᱷᱚᱴᱚᱱᱟ ᱜᱷᱚᱴᱟᱣ ᱞᱮᱱᱟ, ᱯᱨᱟᱭ ᱟᱵᱚ ᱟᱹᱫᱤᱢ ᱡᱟᱹᱛᱤ ᱠᱚᱫᱚ ᱠᱚ ᱟᱸᱡᱚᱢ ᱟᱠᱟᱫ ᱛᱟᱦᱮᱸᱫ ᱱᱚᱣᱟ ᱜᱷᱚᱴᱚᱱᱟ, ᱛᱟᱯᱟᱢ ᱜᱚᱯᱚᱡ ᱞᱮᱱᱟ ᱠᱚ ᱦᱟᱥᱟ ᱠᱷᱟᱹᱛᱤᱨ᱾ ᱟᱨ ᱚᱱᱟ ᱫᱚ ᱤᱧ ᱫᱚ ᱪᱮᱫ ᱤᱧ ᱞᱟᱹᱭᱟ, ᱚᱱᱟ ᱫᱚ ᱥᱴᱳᱨᱤ ᱛᱮ ᱤᱧ ᱞᱟᱹᱭ ᱟᱯᱮ ᱠᱟᱱᱟ ᱱᱚᱝᱠᱟ᱾ ᱱᱩᱠᱩ ᱫᱚᱠᱚ ᱦᱩᱭᱩᱜ ᱠᱟᱱᱟ ᱴᱚᱞᱟ ᱫᱚ ᱦᱟᱸᱜ ᱪᱟᱸᱫᱤ ᱠᱩᱢᱟᱨ, ᱟᱨ ᱨᱮᱵᱷᱤᱱᱤᱭᱩ ᱵᱷᱤᱞᱮᱡᱽ ᱫᱚ ᱦᱩᱭᱩᱜ ᱠᱟᱱᱟ ᱠᱮᱥᱴᱤᱭᱟ᱾ ᱛᱚ ᱚᱠᱟᱨᱮᱱ ᱦᱚᱲ ᱦᱚᱴᱟᱛ ᱠᱚ ᱦᱮᱡ ᱮᱱᱟ ᱪᱟᱸᱫᱤ ᱠᱩᱢᱟᱨ ᱴᱚᱞᱟ, 400-500 ᱦᱚᱲ ᱚᱸᱰᱮ ᱦᱮᱡ ᱠᱟᱛᱮ ᱠᱩᱸᱵᱟᱹ ᱠᱚ ᱵᱮᱱᱟᱣ ᱠᱮᱜᱼᱟ ᱟᱨ ᱠᱚ ᱛᱟᱦᱮᱸᱭᱮᱱᱟ᱾ ᱡᱮᱛᱮ ᱵᱮᱲᱟ ᱠᱚ ᱛᱟᱦᱮᱸᱭᱮᱱᱟ, ᱪᱟᱸᱫᱤ ᱠᱩᱢᱟᱨ ᱦᱚᱲ ᱠᱚ ᱵᱚᱛᱚᱨᱮᱱᱟ, ᱢᱮᱱᱟ, "ᱪᱤᱞᱤ ᱠᱚ ᱦᱮᱡ ᱮᱱᱟ ᱱᱩᱱᱟᱹᱜ ᱫᱚ? ᱵᱟᱵᱚᱱ ᱴᱷᱤᱠᱟᱹ ᱟᱠᱟᱫ ᱠᱚᱫᱚ, ᱪᱮᱫ ᱠᱷᱟᱹᱛᱤᱨ ᱠᱚ ᱦᱮᱡ ᱮᱱᱟ?" ᱩᱱ ᱡᱚᱦᱚᱜ ᱡᱮᱛᱮ ᱵᱮᱲᱟ ᱚᱱᱠᱟ ᱠᱚ ᱠᱩᱠᱞᱤᱭᱮᱱᱟ, ᱟᱠᱚ ᱟᱠᱚ ᱠᱚ ᱫᱩᱯᱲᱩᱵ, ᱢᱟᱱᱮ ᱢᱤᱫᱩᱱ ᱮᱱᱟ ᱠᱚ, ᱡᱚᱛᱚ ᱠᱩᱲᱤ ᱠᱚᱲᱟ ᱠᱚ ᱢᱤᱫᱩᱱ ᱮᱱᱟ᱾ ᱡᱮᱛᱮ ᱵᱮᱲᱟ ᱢᱤᱫᱩᱱ ᱨᱮᱦᱚᱸ ᱵᱟᱠᱚ ᱥᱚᱢᱟᱫᱷᱟᱱ ᱫᱟᱲᱮᱭᱟᱜ ᱠᱟᱱᱟ, ᱪᱚᱞᱚ ᱛᱚᱵᱮ ᱪᱮᱫ ᱡᱮᱞᱟ ᱯᱨᱚᱥᱟᱥᱚᱱ ᱴᱷᱮᱱ ᱵᱚᱱ ᱪᱟᱞᱟᱜᱼᱟ, ᱵᱞᱚᱠ, ᱛᱚᱦᱥᱤᱞ ᱜᱚᱴᱟ ᱠᱚ ᱫᱟᱹᱲ ᱠᱮᱜᱼᱟ, ᱢᱮᱱᱠᱷᱟᱱ ᱪᱮᱫ ᱦᱚᱸ ᱵᱟᱝ ᱦᱩᱭᱩᱜᱼᱟ᱾ ᱛᱚ ᱱᱩᱠᱩ ᱢᱤᱫ ᱫᱤᱱ ᱚᱱᱠᱟ ᱜᱮ ᱢᱤᱫᱩᱱ ᱜᱮᱠᱚ ᱫᱩᱲᱩᱵ ᱟᱠᱟᱱᱟ᱾ ᱤᱱᱟᱹ ᱚᱠᱛᱚ ᱨᱮ ᱢᱤᱫᱴᱟᱝ ᱦᱚᱲᱟᱜ ᱵᱟᱹᱫᱽ ᱨᱮ, ᱚᱸᱰᱮᱱᱤᱡ ᱴᱚᱞᱟ ᱨᱤᱱᱤᱡ ᱦᱚᱲᱟᱜ ᱵᱟᱹᱫᱽ ᱨᱮ 12ᱴᱤ ᱱᱟᱦᱮᱞ ᱠᱚ ᱟᱬᱜᱚ ᱟᱠᱟᱱᱟ᱾ ᱟᱹᱰᱤ ᱵᱚᱛᱚᱨ ᱡᱟᱞᱟ ᱠᱟᱛᱷᱟ ᱠᱟᱱᱟ᱾ 12ᱴᱤ ᱱᱟᱦᱮᱞ, ᱩᱱᱤ ᱠᱩᱲᱤ ᱦᱚᱯᱚᱱ ᱡᱮᱛᱮ ᱵᱮᱲᱮ ᱟᱸᱡᱚᱢ ᱠᱮᱜᱼᱟ, ᱠᱚᱲᱟ ᱦᱚᱯᱚᱱ ᱢᱟ ᱟᱠᱚ ᱢᱟ ᱢᱤᱫᱩᱱ ᱮ ᱪᱟᱞᱟᱣ ᱟᱠᱟᱱᱟ, ᱢᱤᱫᱴᱷᱮᱱ ᱠᱚ ᱫᱩᱲᱩᱵ ᱟᱠᱟᱱᱟ᱾ ᱠᱩᱲᱤ ᱦᱚᱯᱚᱱᱮ ᱟᱸᱡᱚᱢ ᱠᱮᱫ ᱠᱷᱟᱱ ᱫᱟᱜᱮᱫ ᱛᱟᱦᱮᱸᱫ, ᱪᱟᱛᱚᱢ ᱥᱟᱵ ᱠᱟᱛᱮ ᱵᱟᱹᱫᱽ ᱮ ᱪᱟᱞᱟᱣ ᱮᱱᱟ᱾ ᱟᱲᱮ ᱠᱷᱚᱱᱮ ᱢᱟᱱᱟ ᱵᱟᱲᱟ ᱠᱮᱫ ᱠᱚᱣᱟ, "ᱟᱯᱮ ᱫᱚᱯᱮ ᱚᱠᱚᱭ ᱠᱟᱱᱟ ᱟᱨ ᱪᱮᱫ ᱠᱷᱟᱹᱛᱤᱨ ᱟᱞᱮᱭᱟᱜ ᱵᱟᱹᱫᱽ ᱫᱚᱯᱮ ᱥᱤᱭᱮᱫᱼᱟ?" ᱩᱱᱠᱩ ᱪᱮᱫ ᱦᱚᱸ ᱮᱱᱥᱟᱨ ᱵᱟᱠᱚ ᱮᱢ ᱞᱮᱫᱼᱟ᱾ ᱡᱮᱛᱮ ᱵᱮᱲᱮ ᱮᱱᱥᱟᱨ ᱵᱟᱠᱚ ᱮᱢ ᱞᱮᱫᱼᱟ, ᱱᱟᱦᱮᱞ ᱢᱟᱲᱟᱝ ᱮ ᱪᱟᱞᱟᱣ ᱮᱱᱛᱮ ᱛᱤ ᱱᱚᱝᱠᱟᱭ ᱜᱟᱸᱰᱮ ᱠᱮᱫᱼᱟ, "ᱤᱧᱟᱹᱜ ᱵᱟᱹᱫᱽ ᱠᱷᱚᱱ ᱞᱚᱜᱚᱱ ᱨᱟᱠᱟᱵ ᱯᱮ, ᱵᱟᱠᱷᱟᱱ ᱤᱧ ᱪᱟᱯᱟᱫ ᱯᱮᱭᱟ᱾" ᱤᱱᱟᱹ ᱯᱚᱨᱮ ᱩᱱᱠᱩ ᱚᱸᱰᱮ ᱠᱷᱚᱱ ᱠᱚ ᱨᱟᱠᱟᱵ ᱮᱱᱟ, ᱟᱲᱟᱜ ᱠᱮᱫᱼᱟ ᱠᱚ ᱱᱟᱦᱮᱞ᱾ ᱟᱲᱟᱜ ᱠᱟᱛᱮ ᱠᱚ ᱪᱟᱞᱟᱣᱮᱱ ᱯᱚᱨᱮ ᱯᱷᱮᱨ ᱟᱨᱦᱚᱸ ᱯᱨᱚᱥᱟᱥᱚᱱ ᱴᱷᱮᱱ ᱠᱚ ᱪᱟᱞᱟᱣᱮᱱᱟ ᱡᱮ ᱟᱞᱮᱭᱟᱜ ᱢᱟ ᱱᱚᱝᱠᱟ ᱱᱚᱝᱠᱟ ᱜᱷᱚᱴᱚᱱᱟ ᱜᱷᱚᱴᱟᱣ ᱟᱠᱟᱱᱟ, ᱛᱚ ᱟᱞᱮ ᱰᱤᱢᱟᱨᱠᱮᱥᱚᱱ ᱠᱟᱛᱮ ᱟᱞᱮᱭᱟᱜ ᱡᱟᱭᱜᱟ ᱛᱮ ᱪᱤᱱᱦᱟᱹᱯ ᱠᱟᱛᱮ ᱮᱢ ᱞᱮ᱾ ᱡᱟᱭᱜᱟ ᱠᱚ ᱠᱚᱭ ᱠᱮᱫᱮᱭᱟ, ᱡᱟᱭᱜᱟ ᱩᱱᱤ ᱫᱚ ᱰᱤᱢᱟᱨᱠᱮᱥᱚᱱ ᱠᱟᱛᱮ ᱫᱚ ᱵᱟᱭ ᱮᱢ ᱟᱠᱟᱫ ᱠᱚᱣᱟ ᱱᱤᱛᱚᱜ ᱫᱷᱟᱹᱵᱤᱡ᱾ ᱛᱟᱦᱞᱮ ᱫᱤᱱ ᱠᱟᱞᱚᱢ ᱵᱟᱠᱚ ᱪᱟᱥ ᱟᱠᱟᱫ, ᱪᱟᱥ ᱢᱟᱠᱚ ᱢᱟᱱᱟ ᱠᱮᱫ ᱠᱚᱣᱟ, ᱫᱤᱱ ᱠᱟᱞᱚᱢ ᱦᱚᱸ ᱵᱟᱠᱚ ᱪᱟᱥ ᱟᱠᱟᱫ, ᱱᱮᱥ ᱦᱚᱸᱠᱚ ᱢᱟᱱᱟᱭᱮᱫ ᱠᱚᱣᱟ᱾ ᱛᱟᱦᱞᱮ ᱵᱟᱹᱵᱩ, ᱟᱵᱚᱨᱮᱱ ᱟᱹᱫᱤᱢ ᱡᱟᱹᱛᱤ ᱟᱹᱫᱤᱵᱟᱹᱥᱤ ᱠᱚ ᱟᱹᱥᱩᱞᱚᱜᱼᱟ ᱪᱤᱠᱟᱹᱛᱮ? ᱚᱱᱟ ᱠᱷᱟᱹᱛᱤᱨ ᱜᱚᱛᱚ ᱢᱟᱥ ᱦᱚᱸᱞᱮ ᱦᱮᱡ ᱞᱮᱱᱟ, ᱚᱞ ᱠᱟᱛᱮ ᱵᱮᱥ ᱛᱮᱞᱮ ᱞᱟᱹᱭ ᱦᱚᱴᱚ ᱠᱟᱣᱫᱮᱭᱟ᱾ ᱱᱤᱛᱚᱜ ᱫᱷᱟᱹᱵᱤᱡ ᱵᱟᱠᱚ ᱮᱢ ᱟᱠᱟᱫ, ᱛᱟᱦᱞᱮ ᱱᱚᱜᱼᱚᱭ ᱱᱤᱭᱟᱹ ᱢᱟᱥ ᱦᱚᱸ ᱢᱟ ᱵᱚᱱ ᱟᱬᱜᱚᱱ ᱫᱚ ᱟᱵᱚ ᱢᱟ ᱵᱟᱹᱫᱽ ᱢᱟ, ᱟᱫᱚ ᱛᱤᱥ ᱦᱚᱸ ᱰᱤᱢᱟᱨᱠᱮᱥᱚᱱ ᱟᱵᱚᱱᱟ? ᱚᱱᱟ ᱠᱷᱟᱹᱛᱤᱨ ᱞᱮ ᱢᱮᱱᱮᱫᱼᱟ, ᱛᱮᱦᱮᱧ ᱯᱷᱟᱭᱱᱟᱞ ᱠᱟᱛᱷᱟ ᱵᱟᱭ ᱞᱟᱹᱭ ᱵᱷᱳᱨ ᱟᱵᱚ ᱫᱚᱵᱚᱱ ᱫᱩᱲᱩᱵᱼᱟ, ᱟᱨᱦᱚᱸ ᱫᱚᱨᱠᱟᱨ ᱯᱟᱲᱟᱜᱼᱟ ᱢᱮᱨᱚᱢ ᱰᱟᱹᱝᱨᱤ ᱠᱚᱵᱚᱱ ᱵᱟᱹᱜᱤ ᱦᱚᱴᱚ ᱟᱠᱟᱫ ᱠᱚᱣᱟ, ᱩᱱᱠᱩ ᱠᱚᱵᱚᱱ ᱟᱹᱜᱩ ᱠᱚᱣᱟ᱾ ᱯᱨᱚᱥᱟᱥᱚᱱᱟᱜ ᱪᱮᱫ ᱞᱮᱠᱟ ᱞᱟᱲᱟᱣᱱᱟ ᱧᱮᱞᱚᱜ ᱠᱟᱱᱟ ᱱᱚᱣᱟ ᱪᱮᱛᱟᱱ ᱨᱮ? ᱡᱮᱦᱮᱛᱩ ᱢᱤᱫ ᱥᱮᱨᱢᱟ ᱦᱩᱭᱩᱜ ᱠᱟᱱᱟ ᱱᱚᱣᱟ ᱠᱮᱥ, ᱱᱤᱛ ᱫᱷᱟᱹᱨᱤᱡ ᱛᱮᱦᱚᱸ ᱯᱨᱚᱥᱟᱥᱚᱱ ᱵᱟᱭ ᱠᱟᱹᱢᱤ ᱫᱟᱲᱮᱭᱟᱜ ᱠᱟᱱᱟ᱾ ᱪᱮᱫᱟᱜ ᱱᱚᱰᱮ ᱫᱚ ᱵᱟᱭ? ᱵᱟᱹᱵᱩ, ᱠᱷᱩᱞᱟᱹ ᱠᱷᱩᱞᱤ ᱠᱟᱛᱷᱟᱧ ᱞᱟᱹᱭᱟᱢ ᱠᱟᱱᱟ, ᱤᱧ ᱫᱚ ᱠᱳᱱᱳᱥᱤ ᱨᱟᱡᱚᱱᱳᱭᱛᱤᱠ ᱫᱚᱞ ᱨᱤᱱᱤᱡ ᱤᱧ ᱵᱟᱝ ᱠᱟᱱᱟ, ᱢᱟᱲᱟᱝ ᱤᱧ ᱛᱟᱦᱮᱸ ᱞᱮᱱᱟ, ᱵᱟᱨ ᱵᱟᱨ ᱤᱧ ᱞᱟᱹᱭᱮᱫᱼᱟ᱾ ᱟᱨ ᱠᱞᱤᱭᱟᱨ ᱤᱧ ᱞᱟᱹᱭᱟᱢ ᱠᱟᱱᱟ, ᱡᱮᱛᱮ ᱵᱮᱲᱮ ᱤᱞᱮᱠᱥᱚᱱ ᱪᱟᱹᱞᱩ ᱞᱮᱱ ᱛᱟᱦᱮᱸᱫ, 2024 ᱤᱞᱮᱠᱥᱚᱱ, ᱚᱱᱟ ᱤᱞᱮᱠᱥᱚᱱ ᱴᱟᱭᱤᱢ ᱨᱮ ᱪᱮᱫ ᱞᱮᱠᱟ ᱟᱸᱡᱚᱢᱚᱜ ᱠᱟᱱᱟ, ᱵᱩᱨᱩ ᱦᱟᱱᱟ ᱯᱟᱥᱴᱟ ᱨᱤᱱ ᱦᱚᱲ, ᱡᱟᱦᱟᱸᱭ ᱟᱦᱟᱭ ᱵᱩᱨᱩ ᱢᱮᱱᱛᱮ ᱱᱟᱦᱟᱜ ᱠᱚ ᱢᱮᱛᱟᱭ ᱠᱟᱱᱟ ᱵᱤᱫᱷᱟᱭᱚᱠ, ᱩᱱᱤ ᱪᱮᱛᱟᱱ ᱢᱮᱛᱟᱜ ᱠᱚ ᱛᱟᱦᱮᱸᱫ, "ᱤᱧ ᱫᱟᱲᱮ ᱦᱚᱪᱚᱧ ᱯᱮ, ᱡᱟᱭᱜᱟᱧ ᱮᱢᱟ ᱯᱮᱭᱟ᱾" ᱵᱟᱝ ᱫᱚ ᱩᱱᱤ ᱜᱮ ᱱᱚᱛᱮ ᱞᱟᱜᱟ ᱯᱟᱨᱚᱢ ᱟᱠᱟᱫ ᱠᱚᱣᱟᱭ, ᱵᱟᱝ ᱫᱚ ᱚᱠᱟ ᱥᱮᱱ ᱠᱷᱚᱱ ᱠᱚ ᱦᱮᱡ ᱟᱠᱟᱱ, ᱚᱱᱟ ᱫᱚ ᱟᱡ ᱜᱮ ᱦᱟᱸᱜ ᱮ ᱵᱟᱲᱟᱭᱟ᱾ ᱡᱟᱦᱟᱸ ᱵᱟᱲᱟᱭᱚᱜ ᱠᱟᱱᱟ, ᱩᱱᱟᱹᱜ ᱫᱮᱠᱷᱟ ᱠᱚ ᱫᱟᱹᱲᱮᱜᱼᱟ, ᱚᱸᱰᱮ ᱢᱮᱱᱟᱭᱟ ᱟᱹᱫᱤᱵᱟᱹᱥᱤ ᱨᱤᱱᱤᱡ ᱜᱮ ᱦᱟᱭ ᱵᱩᱨᱩ ᱟᱹᱱᱤᱡ ᱵᱤᱫᱷᱟᱭᱚᱠ, ᱚᱸᱰᱮ ᱢᱮᱱᱟᱭᱟ ᱤᱭᱟᱹ, ᱪᱤᱞᱤ ᱠᱚ ᱢᱮᱱᱟ, ᱜᱚᱬᱮᱥ ᱨᱟᱢ ᱠᱷᱩᱸᱴᱤᱭᱟ ᱢᱤᱫᱴᱟᱝ ᱢᱚᱱᱛᱨᱤ ᱢᱮᱱᱟᱭᱟ᱾ ᱡᱩᱫᱤ ᱩᱱᱠᱩ ᱠᱚ ᱛᱟᱦᱮᱸ ᱠᱟᱛᱮ ᱟᱵᱚᱨᱮᱱ ᱟᱹᱫᱤᱢ ᱡᱟᱹᱛᱤ ᱛᱮᱦᱮᱧ ᱯᱤᱸᱰᱟᱹ ᱨᱮᱠᱚ ᱫᱩᱲᱩᱵᱼᱟ, ᱴᱤᱯᱤᱱ ᱫᱟᱠᱟ, ᱯᱚᱴᱚᱢ ᱫᱟᱠᱟ ᱥᱟᱵ ᱟᱹᱜᱩ ᱠᱟᱛᱮ ᱱᱚᱰᱮ ᱥᱟᱦᱮᱵᱽ ᱫᱩᱣᱟᱹᱨ ᱨᱮᱠᱚ ᱫᱩᱲᱩᱵ ᱛᱮ ᱱᱮᱭᱟᱭ ᱠᱚ ᱠᱷᱚᱡᱚᱜᱼᱟ, ᱱᱚᱣᱟ ᱠᱷᱚᱱ ᱞᱟᱡᱟᱣ ᱫᱚ ᱟᱫᱚ ᱪᱮᱫ ᱵᱚᱱ ᱢᱮᱱᱟ? ᱚᱱᱟ ᱠᱷᱟᱹᱛᱤᱨ ᱤᱧ ᱢᱟ ᱵᱟᱨ ᱵᱟᱨᱤᱧ ᱢᱮᱱᱟ, ᱟᱵᱚᱨᱮᱱ ᱯᱟᱞᱮᱱ ᱞᱳᱠᱚ ᱯᱨᱚᱛᱤᱱᱤᱫᱷᱤ ᱡᱟᱦᱟᱸ ᱡᱮ ᱜᱚᱱᱚᱛᱚᱱᱛᱨᱚ ᱵᱮᱵᱚᱥᱛᱷᱟ ᱨᱮᱠᱚ ᱪᱟᱞᱟᱣᱮᱱᱟ, ᱩᱱᱠᱩ ᱠᱚᱫᱚ ᱯᱟᱹᱪᱷᱞᱟᱹ ᱨᱮ ᱫᱩᱲᱩᱵ ᱠᱟᱛᱮ ᱴᱮᱵᱩᱞ ᱫᱟᱞ ᱜᱮᱠᱚ ᱪᱟᱞᱟᱣ ᱟᱠᱟᱱᱟ ᱪᱮᱫ ᱪᱚᱝ᱾ ᱟᱨ ᱚᱱᱟ ᱠᱷᱟᱹᱛᱤᱨ ᱜᱮ ᱟᱵᱚᱨᱮᱱ ᱟᱹᱫᱤᱢ ᱡᱟᱹᱛᱤ ᱦᱚᱲ ᱫᱚ ᱛᱮᱦᱮᱧ ᱫᱚ ᱯᱤᱸᱰᱟᱹ ᱨᱮ ᱡᱟᱨᱢᱟᱜ ᱛᱚᱨᱢᱟᱜ ᱴᱤᱯᱤᱱ ᱫᱟᱠᱟ, ᱯᱚᱴᱚᱢ ᱫᱟᱠᱟ ᱥᱟᱵ ᱠᱟᱛᱮ ᱫᱚᱠᱚ ᱦᱚᱨᱦᱚ ᱟᱠᱟᱫᱮᱭᱟ ᱥᱟᱦᱮᱵᱽ᱾ ᱟᱨ ᱱᱚᱜᱼᱚᱭ ᱵᱤᱱ ᱧᱮᱞᱮᱫ ᱜᱮᱭᱟ, ᱥᱟᱦᱮᱵᱟᱜ ᱞᱮ ᱦᱚᱨᱦᱚ ᱟᱠᱟᱫᱮᱭᱟ, ᱵᱟᱭ ᱚᱰᱚᱠᱚᱜ ᱵᱷᱳᱨ ᱫᱚ ᱱᱚᱰᱮ ᱠᱷᱚᱱ ᱵᱟᱞᱮ ᱚᱪᱚᱜᱼᱟ᱾ ᱟᱨ ᱡᱩᱫᱤ ᱵᱟᱭ ᱚᱰᱚᱠᱮᱱ ᱜᱮᱭᱟ, ᱠᱩᱢᱵᱽᱲᱩ ᱠᱚᱛᱮ ᱪᱟᱞᱟᱣᱮᱱᱟ, ᱜᱟᱹᱰᱤ ᱠᱚ ᱚᱪᱚᱜ ᱜᱮᱭᱟ, ᱱᱚᱰᱮ ᱫᱚ ᱦᱟᱸᱜ ᱞᱮ ᱪᱩᱞᱦᱟᱹᱭ ᱞᱟᱹᱜᱤᱫ ᱫᱟᱠᱟ ᱞᱮ ᱪᱚᱸᱫᱟᱭᱟ᱾ ᱚᱱᱟ ᱚᱱᱟ ᱠᱷᱟᱹᱛᱤᱨ ᱟᱢᱟᱜ ᱱᱤᱭᱩᱡᱽ ᱢᱟᱫᱽᱫᱷᱚᱢ ᱛᱤᱧ ᱱᱮᱦᱚᱨᱮᱫ ᱠᱚᱣᱟ, ᱦᱚᱲ ᱠᱚ, ᱟᱞᱮ ᱡᱩᱫᱤ ᱞᱮ ᱵᱟᱥᱟᱜ ᱠᱟᱱ ᱜᱮᱭᱟ, ᱥᱟᱦᱟᱱ ᱠᱚ, ᱪᱟᱣᱞᱮ ᱠᱚ, ᱡᱮᱦᱮᱛᱩ ᱱᱩᱱᱟᱹᱜ ᱦᱚᱲ ᱠᱚ ᱦᱮᱡ ᱟᱠᱟᱱᱟ, ᱟᱠᱚ ᱴᱷᱮᱱ ᱱᱤᱛᱚᱜ ᱡᱚᱢᱟᱜ ᱧᱩᱣᱟᱜ ᱵᱟᱹᱱᱩᱜᱼᱟ, ᱜᱚᱲᱚ ᱥᱚᱯᱚᱦᱚᱫ ᱮᱢᱟ ᱞᱮᱯᱮ᱾ ᱡᱮᱢᱛᱤ ᱠᱤ ᱩᱛᱩ ᱫᱚ ᱵᱟᱞᱮ ᱠᱷᱚᱡᱚᱜ ᱠᱟᱱᱟ, ᱵᱩᱞᱩᱝ ᱟᱨ ᱢᱟᱹᱨᱤᱪ ᱨᱮᱦᱚᱸ ᱞᱮ ᱠᱤᱨᱤᱧᱟ, ᱯᱮᱸᱭᱟᱡᱽ ᱞᱮ ᱠᱤᱨᱤᱧᱟ, ᱥᱟᱦᱟᱱ ᱢᱟᱞᱮ ᱡᱩᱞ ᱜᱮᱭᱟ, ᱪᱟᱣᱞᱮ ᱟᱹᱜᱩ ᱠᱟᱛᱮ ᱚᱱᱟ ᱨᱮ ᱱᱚᱰᱮ ᱫᱟᱠᱟ ᱪᱚᱸᱫᱟ ᱠᱟᱛᱮ ᱟᱞᱮ ᱱᱮᱭᱟᱭ ᱧᱟᱢ ᱠᱟᱛᱮ ᱜᱮᱞᱮ ᱪᱟᱞᱟᱜᱼᱟ᱾ ᱛᱮᱬᱩ ᱤᱧ ᱢᱟ ᱨᱟᱡᱽᱱᱤᱛᱤ ᱦᱚᱲ ᱢᱟᱧ ᱵᱟᱝ ᱠᱟᱱᱟ ᱡᱮ ᱱᱚᱰᱮ ᱡᱤᱞ ᱫᱟᱠᱟᱧ ᱮᱢᱟ ᱠᱚᱣᱟ᱾ ᱛᱮᱬᱩ ᱪᱩᱯᱩᱫ ᱢᱤᱢᱤᱫ ᱪᱩᱯᱩᱫ ᱠᱟᱛᱮ ᱨᱮᱦᱚᱸ ᱪᱟᱣᱞᱮ ᱱᱚᱰᱮ ᱥᱚᱦᱚᱡᱳᱜᱽ ᱞᱮᱯᱮ ᱟᱨ ᱛᱮᱦᱮᱧ ᱱᱮᱭᱟᱭ ᱧᱟᱢ ᱠᱟᱛᱮ ᱜᱮ ᱱᱚᱰᱮ ᱠᱷᱚᱱ ᱞᱮ ᱨᱩᱣᱟᱹᱲ᱾ ᱵᱟᱨ ᱵᱟᱨ ᱡᱮᱦᱮᱛᱩ ᱯᱨᱚᱥᱟᱥᱚᱱ ᱥᱟᱞᱟᱜ ᱯᱮ ᱧᱟᱯᱟᱢ ᱠᱟᱱᱟ, ᱮᱱᱠᱷᱟᱱ ᱪᱮᱫ ᱮ ᱢᱮᱱᱮᱜᱼᱟ? ᱞᱮᱛᱟᱲ ᱮᱲᱮ ᱛᱟᱭᱚᱢ ᱮᱲᱮ᱾ ᱯᱨᱚᱥᱟᱥᱚᱱ ᱢᱟᱲᱟᱝ ᱞᱮᱠᱟ ᱞᱮ ᱦᱮᱡ ᱮᱱᱟ, ᱵᱷᱩᱞᱟᱹᱣ ᱠᱮᱫ ᱞᱮᱭᱟ᱾ ᱥᱟᱦᱮᱵ ᱫᱚ ᱴᱨᱮᱱᱤᱝ ᱠᱟᱛᱮ ᱠᱚ ᱵᱷᱮᱡᱟ ᱠᱟᱠᱚᱣᱟ᱾ ᱟᱹᱫᱤᱵᱟᱹᱥᱤ ᱟᱹᱫᱤᱢ ᱦᱚᱲ ᱫᱚ ᱟᱯᱮ ᱠᱚ ᱢᱮᱫ ᱠᱚᱭᱚᱜ ᱠᱟᱛᱮ ᱱᱚᱝᱠᱟ ᱠᱩᱞᱤ ᱠᱚᱯᱮ, ᱠᱩᱞᱤ ᱠᱟᱛᱮ ᱠᱚ ᱦᱩᱸ ᱟᱯᱮᱭᱟ, ᱱᱟᱯᱟᱭ ᱪᱤᱠᱟᱹᱱ ᱛᱮ ᱢᱮᱛᱟ ᱠᱚᱯᱮ, ᱫᱩ ᱪᱟᱞᱟᱜ ᱯᱮ, ᱠᱟᱹᱢᱤᱭᱟᱯᱮ᱾ ᱚᱱᱠᱟ ᱜᱮ ᱟᱞᱮ ᱦᱚᱸ ᱵᱷᱮᱡᱟ ᱠᱮᱫ ᱞᱮᱭᱟ, ORS ᱫᱟᱜ ᱠᱚ ᱵᱮᱵᱚᱥᱛᱷᱟ ᱞᱮ, ᱡᱟᱦᱟᱸ ᱥᱚᱨᱵᱚᱛ ᱫᱟᱜ ᱵᱚᱱ ᱞᱟᱹᱭ ᱮᱫᱟ, ᱧᱩ ᱠᱮᱜᱼᱟ ᱞᱮ, ᱱᱟᱯᱟᱭ ᱠᱩᱥᱤ ᱠᱟᱛᱮ ᱞᱮ ᱪᱟᱞᱟᱣᱮᱱᱟ᱾ ᱫᱮᱠᱷᱞᱟ ᱵᱮᱲᱮ ᱠᱚ ᱢᱤᱫ ᱪᱟᱸᱫᱚ ᱦᱩᱭᱮᱱᱟ, ᱢᱤᱫ ᱥᱮᱨᱢᱟ ᱨᱮᱱᱟᱜ ᱠᱮᱥ᱾ ᱡᱩᱫᱤ ᱦᱩᱱᱟᱹᱝ ᱱᱚᱰᱮ ᱤᱧ ᱟᱨ ᱢᱤᱫᱴᱮᱱ ᱠᱟᱛᱷᱟᱧ ᱫᱚᱦᱚᱭᱮᱫᱼᱟ, ᱠᱳᱨᱴ ᱜᱮ ᱡᱩᱫᱤ ᱪᱟᱞᱟᱣ ᱠᱟᱱᱟ ᱠᱮᱥ ᱠᱚ ᱞᱟᱹᱭᱮᱫᱼᱟ, ᱱᱚᱣᱟ ᱢᱟ ᱯᱨᱟᱭᱤᱢ ᱨᱩᱞ ᱨᱮᱜᱮ ᱚᱞ ᱟᱠᱟᱱᱟ, ᱢᱩᱞ ᱚᱫᱷᱤᱠᱟᱨᱤ ᱪᱮᱛᱟᱱ ᱨᱮᱫᱚ ᱚᱠᱚᱭ ᱦᱚᱸ ᱠᱟᱹᱱᱩᱱ ᱵᱟᱭ, ᱢᱟᱱᱮ ᱚᱥᱚᱝᱜᱚᱛ ᱫᱟᱲᱮᱭᱟᱭᱟ, ᱩᱱᱤ ᱵᱟᱭ ᱠᱚᱢᱡᱳᱨ ᱫᱟᱲᱮᱭᱟᱭᱟ᱾ ᱛᱟᱦᱞᱮ ᱱᱚᱰᱮ ᱠᱟᱛᱷᱟ ᱛᱮᱦᱮᱧ ᱨᱟᱠᱟᱵ ᱠᱟᱱᱟ, ᱟᱹᱫᱤᱢ ᱡᱟᱹᱛᱤ ᱠᱚ ᱛᱮᱦᱮᱧ ᱪᱮᱫᱟᱜ ᱛᱟᱦᱞᱮ ᱩᱱᱠᱩ ᱪᱮᱛᱟᱱ ᱨᱮ ᱠᱟᱹᱱᱩᱱ ᱞᱟᱜᱟᱣ ᱠᱟᱱᱟ ᱟᱨ ᱪᱮᱫᱟᱜ ᱩᱱᱠᱩ ᱛᱮᱦᱮᱧ ᱥᱟᱦᱮᱵ ᱠᱚᱣᱟᱜ ᱯᱤᱸᱰᱟᱹ ᱨᱮ ᱡᱟᱨᱢᱟᱜ ᱛᱚᱨᱢᱟᱜ ᱢᱮᱱᱟᱜ ᱠᱚᱣᱟ? ᱱᱚᱰᱮ ᱠᱷᱚᱱ ᱥᱟᱱᱟᱢᱤᱧ ᱱᱮᱦᱚᱨ ᱯᱮᱭᱟ, ᱟᱹᱫᱤᱢ ᱟᱹᱫᱤᱵᱟᱹᱥᱤ ᱡᱚᱛᱚ ᱥᱚᱪᱮᱛᱚᱱᱚᱜ ᱛᱟᱵᱚᱱ ᱯᱮ ᱟᱨ ᱟᱵᱚᱣᱟᱜ ᱦᱟᱹᱛᱭᱟᱹᱨ ᱵᱚᱱ ᱥᱟᱵ ᱨᱩᱣᱟᱹᱲᱟ ᱫᱚᱲᱦᱟ᱾ ᱚᱱᱟᱜᱮ ᱯᱟᱞᱮᱱ ᱥᱚᱢᱚᱭ ᱫᱚ ᱥᱮᱴᱮᱨ ᱟᱠᱟᱱᱟ᱾ ᱢᱩᱪᱟᱹᱫ ᱪᱮᱫ ᱛᱟᱦᱮᱱᱟ? ᱥᱟᱱᱟᱢ ᱦᱚᱲ ᱠᱚ ᱟᱹᱜᱩ ᱟᱠᱟᱱᱟ ᱟᱨ ᱱᱚᱰᱮ ᱪᱮᱫ? ᱟᱵᱚ ᱵᱷᱟᱨᱚᱛ ᱨᱤᱱᱤᱡ ᱡᱟᱦᱟᱸᱭ ᱢᱟᱨᱟᱝ ᱢᱚᱦᱟᱢᱚᱦᱤᱢ ᱨᱟᱥᱴᱨᱚᱯᱚᱛᱤ ᱠᱚ ᱞᱟᱹᱭᱮᱜᱼᱟ, ᱯᱨᱚᱛᱷᱚᱢ ᱱᱟᱜᱚᱨᱤᱠ, ᱩᱱᱤ ᱠᱟᱱᱟᱭ ᱢᱚᱭᱩᱨᱵᱷᱚᱸᱡᱽ ᱨᱤᱱᱤᱡ, ᱢᱟᱱᱮ ᱟᱵᱚ ᱴᱚᱞᱟ ᱨᱤᱱᱤᱡ ᱠᱟᱱᱟᱭ᱾ ᱞᱟᱹᱭ ᱞᱮᱠᱷᱟᱱ ᱫᱚ ᱟᱵᱚ ᱵᱷᱟᱹᱭ ᱵᱚᱱᱫᱷᱩ ᱥᱟᱹᱜᱟᱹᱭ ᱠᱟᱱᱟᱭ᱾ ᱫᱮᱠᱷᱞᱟ ᱵᱮᱲ ᱠᱚ ᱩᱱᱤ ᱫᱩᱲᱩᱵ ᱟᱠᱟᱱᱟ, ᱟᱵᱚ ᱡᱟᱹᱛᱤ ᱜᱩᱥᱴᱤ ᱠᱚ ᱞᱟᱹᱭᱮᱜᱼᱟ, ᱟᱵᱚᱨᱮᱱ ᱟᱡ ᱨᱮᱱ ᱦᱚᱲ ᱜᱮ, ᱟᱠᱚ ᱟᱹᱛᱩ ᱨᱮᱱ ᱜᱮ ᱱᱚᱝᱠᱟ ᱫᱩᱲᱩᱵ ᱠᱟᱛᱮ ᱯᱤᱸᱰᱟᱹ ᱨᱮ ᱡᱟᱨᱢᱟᱜ ᱛᱚᱨᱢᱟᱜ ᱵᱟᱥᱠᱮ ᱫᱟᱠᱟ ᱡᱚᱢ ᱠᱟᱛᱮ ᱱᱮᱭᱟᱭ ᱞᱟᱹᱜᱤᱫ ᱥᱟᱦᱮᱵ ᱴᱷᱮᱱ ᱠᱚ ᱫᱩᱲᱩᱵ ᱠᱟᱛᱮ ᱠᱚ ᱦᱚᱨᱦᱚ ᱟᱠᱟᱫᱮᱭᱟ ᱠᱚᱠᱚᱨ ᱞᱮᱠᱟ᱾ ᱛᱚ ᱩᱱᱤ ᱢᱚᱦᱟᱢᱚᱦᱤᱢ ᱨᱟᱥᱴᱨᱚᱯᱚᱛᱤᱧ ᱠᱩᱞᱤᱭᱮ ᱠᱟᱱᱟ, ᱢᱚᱭᱩᱨᱵᱷᱚᱸᱡᱽ ᱨᱤᱱᱤᱡ ᱡᱟᱦᱟᱸᱭ ᱨᱟᱥᱴᱨᱚ ᱫᱤᱞᱞᱤ ᱨᱮ ᱢᱮᱱᱟᱭᱟ, ᱟᱪᱪᱷᱟ, ᱟᱡ ᱫᱚ ᱥᱚᱯᱚᱛ ᱪᱮᱫ ᱮ ᱞᱟᱹᱭᱮᱜᱼᱟ ᱡᱮ ᱵᱟᱝ ᱫᱚ ᱱᱚᱰᱮᱱ ᱠᱚ ᱱᱟᱜᱚᱨᱤᱠ ᱥᱮᱵᱟ ᱞᱟᱹᱜᱤᱫ ᱮ ᱫᱩᱲᱩᱵ ᱮᱱᱟ ᱥᱮ ᱱᱚᱰᱮᱱ ᱠᱚ ᱞᱳᱠᱛᱚᱱᱛᱨᱚ ᱥᱮᱵᱟ ᱞᱟᱹᱜᱤᱫ ᱮ ᱫᱩᱲᱩᱵ ᱮᱱᱟ, ᱱᱚᱰᱮᱱ ᱠᱚ ᱵᱷᱟᱨᱚᱛ ᱨᱮᱱ ᱢᱩᱞ ᱚᱫᱷᱤᱠᱟᱨᱤ ᱦᱚᱲᱮ ᱥᱮᱵᱟ ᱠᱚ ᱞᱟᱹᱜᱤᱫ ᱮ ᱫᱩᱲᱩᱵ ᱮᱱᱟ? ᱩᱱᱤ ᱫᱚ ᱯᱟᱞᱮᱱ ᱥᱟᱦᱮᱵ ᱠᱚ ᱥᱮᱵᱟ ᱞᱟᱹᱜᱤᱫ ᱮ ᱛᱟᱦᱮᱸ ᱠᱟᱱᱟ, ᱫᱩᱲᱩᱵ ᱟᱠᱟᱱᱟᱭ ᱥᱟᱺᱜᱤᱧ ᱫᱤᱥᱚᱢ ᱨᱮ᱾ ᱟᱨ ᱱᱩᱭ ᱡᱟᱦᱟᱸᱭ ᱠᱚ ᱢᱮᱱᱟ ᱳᱰᱤᱥᱟ ᱥᱚᱨᱠᱟᱨ, ᱵᱷᱟᱨᱚᱛ, ᱟᱵᱚ ᱳᱰᱤᱥᱟ ᱨᱤᱱᱤᱡ ᱡᱚ ᱢᱩᱠᱷᱭᱚᱢᱚᱱᱛᱨᱤ ᱢᱳᱦᱚᱱ ᱢᱟᱹᱡᱷᱤ, ᱩᱱᱤ ᱦᱚᱸᱠᱚ ᱞᱟᱹᱭᱮᱜᱼᱟ ᱟᱹᱫᱤᱵᱟᱹᱥᱤ ᱠᱟᱱᱟᱭ᱾ ᱛᱚᱵᱮ ᱩᱱᱤ ᱫᱚ ᱟᱹᱫᱤᱵᱟᱹᱥᱤ ᱫᱚ ᱵᱟᱝ ᱠᱟᱱᱟ, ᱢᱩᱞ ᱚᱫᱷᱤᱠᱟᱨᱤ ᱫᱚ ᱵᱟᱝ ᱠᱟᱱᱟ᱾ ᱚᱱᱟᱛᱮ ᱥᱮ ᱱᱟᱜᱚᱨᱤᱠ ᱯᱚᱫ ᱧᱟᱢ ᱟᱠᱟᱫ ᱛᱮ ᱢᱩᱠᱷᱭᱚᱢᱚᱱᱛᱨᱤ ᱠᱟᱱᱟ᱾ ᱩᱱᱠᱩ ᱠᱚᱫᱚ ᱱᱚᱣᱟ ᱫᱩᱠ ᱫᱚ ᱵᱟᱠᱚ ᱧᱮᱞ ᱧᱟᱢᱮᱜᱼᱟ᱾ ᱪᱤᱠᱟᱹ ᱛᱮᱠᱚ ᱥᱟᱦᱮᱵ ᱟᱠᱟᱱᱟ? ᱩᱱᱠᱩ ᱫᱚ ᱥᱟᱦᱮᱵ ᱜᱮ ᱯᱨᱚᱴᱮᱠᱥᱚᱱ ᱠᱚ ᱮᱢᱟ ᱠᱚᱣᱟ, ᱟᱹᱫᱤᱢ ᱡᱟᱹᱛᱤ ᱫᱚ ᱯᱨᱚᱴᱮᱠᱥᱚᱱ᱾ ᱪᱮᱫ ᱞᱮᱠᱟ ᱠᱚ ᱟᱹᱥᱩᱞᱚᱜ ᱠᱟᱱᱟ? ᱡᱩᱫᱤ ᱵᱟᱝ ᱠᱚ ᱪᱟᱥᱮᱜᱼᱟ, ᱟᱹᱫᱤᱢ ᱡᱟᱹᱛᱤ ᱠᱚ ᱪᱮᱫ ᱞᱮᱠᱟ ᱠᱚ ᱟᱹᱥᱩᱞᱚᱜ ᱠᱟᱱᱟ? ᱟᱹᱰᱤ ᱠᱚᱥᱴᱚ ᱛᱮᱠᱚ ᱟᱹᱥᱩᱞᱚᱜ ᱠᱟᱱᱟ ᱵᱟᱹᱵᱩ, ᱢᱟᱱᱮ ᱟᱹᱰᱤ ᱠᱚᱥᱴᱚ ᱛᱮᱠᱚ ᱟᱹᱥᱩᱞᱚᱜ ᱠᱟᱱᱟ᱾ ᱢᱟᱱᱮ ᱱᱩᱠᱩ ᱡᱚᱢᱟᱜ ᱢᱟᱱᱮ ᱱᱟᱞᱦᱟ ᱠᱚ ᱪᱟᱞᱟᱜ ᱠᱟᱱᱟ ᱠᱤᱪᱷᱩ ᱜᱟᱱ, ᱟᱨ ᱠᱤᱪᱷᱩ ᱥᱚᱨᱠᱟᱨᱟᱜ ᱟᱹᱱ ᱟᱹᱨᱤ ᱞᱮᱠᱟᱛᱮ ᱯᱷᱚᱨᱮᱥᱴ ᱨᱟᱭᱤᱴ ᱮᱠᱴ ᱢᱮᱱᱟᱜᱼᱟ, ᱮᱱᱠᱷᱟᱱ ᱵᱩᱨᱩ ᱵᱟᱞᱟ ᱦᱚᱸ ᱢᱟᱱᱟ ᱜᱮᱭᱟ, ᱥᱟᱠᱟᱢ ᱦᱮᱡ ᱦᱚᱸ ᱢᱟᱱᱟ ᱜᱮᱭᱟ, ᱮᱱᱠᱷᱟᱱ ᱟᱹᱥᱩᱞᱚᱜ ᱠᱟᱱᱟ ᱠᱚ ᱪᱮᱫ ᱞᱮᱠᱟ ᱨᱮ ᱵᱩᱨᱩ ᱵᱷᱤᱛᱨᱤ ᱨᱮ? ᱚᱱᱟ ᱫᱚ ᱮᱲᱮ ᱠᱟᱛᱷᱟ ᱠᱟᱱᱟ᱾ ᱱᱚᱜᱼᱚᱭ ᱡᱚ 19 ᱛᱟᱹᱨᱤᱠᱷ, ᱱᱚᱜᱼᱚᱭ ᱡᱚ ᱮᱯᱨᱤᱞ 19 ᱛᱟᱹᱨᱤᱠᱷ ᱯᱮᱯᱟᱨ ᱚᱰᱚᱠ ᱠᱟᱱᱟ, ᱚᱱᱟ ᱨᱮ ᱵᱮᱥ ᱞᱮᱠᱟ ᱯᱟᱲᱦᱟᱣ ᱯᱮ᱾ ᱟᱹᱫᱤᱵᱟᱹᱥᱤ ᱠᱚᱫᱚ ᱡᱟᱦᱟᱸ ᱡᱟᱭᱜᱟ ᱠᱚ ᱫᱚᱠᱷᱚᱞ ᱟᱠᱟᱫᱼᱟ, ᱚᱠᱚᱭ ᱦᱚᱸ ᱵᱟᱭ ᱩᱴᱷᱟᱹᱣ ᱫᱟᱲᱮᱭᱟᱠᱚᱣᱟ, ᱠᱤ ᱟᱠᱚ ᱴᱷᱮᱱ ᱦᱚᱸ ᱵᱟᱠᱚ ᱩᱴᱷᱟᱹᱜᱼᱟ, ᱠᱤ ᱵᱟᱭ ᱩᱪᱷᱮᱫ ᱫᱟᱲᱮᱭᱟᱠᱚᱣᱟ᱾ ᱢᱟᱛᱨᱚ ᱚᱠᱚᱭ ᱩᱴᱷᱟᱹᱣ ᱠᱚᱣᱟ? ᱨᱟᱡᱽᱡᱚ ᱥᱚᱨᱠᱟᱨ ᱨᱤᱱ ᱚᱱᱩᱥᱩᱪᱤᱛ ᱡᱟᱹᱛᱤ ᱟᱨ ᱡᱚᱱᱚᱡᱟᱛᱤ ᱩᱴᱷᱟᱹᱣ ᱠᱚᱣᱟᱭ, ᱚᱱᱟᱭ ᱚᱞ ᱟᱠᱟᱫᱼᱟ᱾ ᱯᱩᱱᱤ ᱚᱸᱰᱮ ᱜᱷᱟᱱᱴᱟ ᱠᱟᱛᱮ ᱚᱞ ᱠᱮᱜᱼᱟ ᱟᱹᱫᱤᱵᱟᱹᱥᱤ ᱯᱚᱨᱤᱵᱟᱨ, ᱚᱱᱟ ᱠᱷᱟᱹᱛᱤᱨ ᱱᱤᱛᱚᱜ ᱪᱤᱛᱟᱹᱨ ᱨᱮ ᱢᱮᱱᱟᱜ ᱠᱚᱣᱟ᱾ ᱛᱟᱦᱞᱮ ᱱᱚᱰᱮ ᱵᱟᱲᱟᱭᱚᱜ ᱠᱟᱱᱟ, ᱟᱹᱫᱤᱵᱟᱹᱥᱤ ᱯᱟᱨᱚᱢᱯᱚᱨᱤᱠ ᱵᱮᱵᱚᱥᱛᱷᱟ ᱦᱚᱲ ᱫᱚ ᱵᱟᱭ ᱩᱴᱷᱟᱹᱣ ᱠᱚᱣᱟ᱾ ᱚᱱᱟ ᱱᱚᱝᱠᱟ ᱠᱟᱭᱫᱟ ᱠᱟᱛᱮ ᱚᱞ ᱟᱠᱟᱫᱼᱟ, ଆଦିବାସୀ ଓ ଅନ୍ୟାନ୍ୟ ପାରମ୍ପରିକ ବନବାସୀ ଲୋକଙ୍କୁ କେହି ଉଚ୍ଛେଦ କରିପାରିବେ ନାହିଁ କି ହଟିବେ ନାହିଁ କି ତାଙ୍କୁ ବିତାଡ଼ିତ କରିପାରିବେ ନାହିଁ। ମାତ୍ର ରାଜ୍ୟ ସରକାରଙ୍କର ଅନୁସୂଚିତ ଜାତି ଓ ଜନଜାତି ଉଚ୍ଛେଦ ହେବାର ଜିଲ୍ଲା କମିଟି ପଟ୍ଟା ବି ନାକଚ କରିଛି। ଯେଉଁମାନେ ଆପ୍ଲାଏ କରିଥିଲେ ଦାବି, ସେମାନଙ୍କୁ ନାକଚ କରିଛି, ଆଉ ଉଚ୍ଛେଦ ହେବାର ସମ୍ଭାବନା ଅଛନ୍ତି। ତେଣୁ ଆଦିବାସୀ ପରିବାର ଭୟଭୀତରେ। ᱛᱟᱦᱞᱮ ᱩᱱᱠᱩ ᱟᱹᱫᱤᱵᱟᱹᱥᱤ ᱡᱚᱱᱚᱡᱟᱹᱛᱤ ᱫᱚᱠᱚ ᱟᱹᱫᱤᱵᱟᱹᱥᱤ ᱠᱟᱱᱟ ᱠᱤ ᱟᱠᱚᱣᱟᱜ ᱚᱞ ᱦᱤᱥᱟᱹᱵ ᱛᱮ? ᱵᱟᱝ ᱠᱟᱱᱟ ᱠᱚ᱾ ᱛᱟᱨ ᱢᱟᱱᱮ ᱱᱚᱰᱮ ᱫᱚ ᱟᱵᱚ ᱫᱚ ᱢᱩᱪᱟᱹᱫ ᱠᱮᱫ ᱵᱚᱱᱟ᱾ ᱛᱮᱦᱮᱧ ᱟᱯᱮᱭᱟᱜ ᱱᱚᱣᱟ ᱪᱮᱱᱮᱞ ᱢᱟᱫᱽᱫᱷᱚᱢ ᱛᱤᱧ ᱱᱮᱦᱚᱨ ᱠᱚᱣᱟ, ᱥᱟᱱᱟᱢ ᱟᱹᱫᱤᱢ ᱡᱟᱹᱛᱤ ᱪᱤᱨᱜᱟᱹᱞᱚᱜ ᱛᱟᱵᱚᱱ ᱯᱮ, ᱫᱩᱲᱦᱟᱹ ᱟᱵᱚᱣᱟᱜ ᱚᱥᱛᱨᱚ ᱥᱟᱵ ᱛᱟᱵᱚᱱ ᱯᱮ ᱟᱨ ᱫᱮᱞᱟ ᱵᱚᱱ ᱚᱰᱚᱠᱚᱜᱼᱟ᱾ ᱡᱟᱦᱟᱸ ᱟᱵᱚᱨᱮᱱ ᱵᱤᱨ ᱵᱟᱱᱴᱟ ᱠᱚ ᱞᱟᱹᱭ ᱞᱮᱜᱼᱟ, ᱟᱵᱚᱣᱟᱜ ᱫᱤᱥᱚᱢ ᱟᱵᱚᱣᱟᱜ ᱨᱟᱡᱽ, ᱵᱷᱟᱨᱚᱛ ᱯᱷᱩᱨᱜᱟᱹᱞ ᱫᱤᱥᱚᱢ ᱨᱤᱱᱤᱡ ᱟᱢᱜᱮ ᱤᱛᱟᱹ ᱦᱩᱲᱩ, ᱛᱮᱦᱮᱧ ᱫᱚ ᱟᱢᱜᱮ ᱠᱚᱠᱚᱭ ᱡᱩᱜᱤ ᱞᱮᱠᱟ ᱥᱟᱨᱦᱮᱵ ᱮᱢ ᱦᱚᱨᱚᱜ ᱟᱠᱟᱫᱮᱭᱟ᱾ ᱱᱚᱣᱟ ᱠᱷᱚᱱ ᱫᱩᱠ ᱫᱚ ᱟᱨ ᱪᱮᱫ ᱠᱟᱱᱟ? ᱛᱮᱬᱩ ᱤᱧᱟᱹᱜ ᱟᱧᱪᱟᱨ, ᱡᱟᱦᱟᱸ ᱠᱤ ᱟᱵᱚ ᱯᱷᱩᱞᱳ ᱡᱷᱟᱱᱚ ᱟᱜᱼᱥᱟᱨ ᱠᱟᱹᱯᱤ ᱠᱚ ᱥᱟᱵ ᱞᱮᱭᱟ, ᱛᱮᱦᱮᱧ ᱤᱧᱟᱹᱜ ᱟᱧᱪᱟᱨ ᱟᱴᱮᱫ ᱠᱟᱛᱮᱧ ᱠᱚᱭᱮᱫ ᱯᱮᱭᱟ, ᱪᱤᱨᱜᱟᱹᱞᱚᱜ ᱯᱮ, ᱡᱟᱹᱯᱤᱫ ᱠᱷᱚᱱ ᱮᱵᱷᱮᱱᱚᱜ ᱯᱮ᱾ ᱛᱮᱦᱮᱧ ᱵᱟᱯᱮ ᱮᱵᱷᱮᱱᱚᱜ ᱠᱷᱟᱱ ᱛᱤᱥᱚᱜ ᱟᱹᱫᱤᱢ ᱯᱮ ᱮᱵᱷᱮᱱᱚᱜᱼᱟ? ᱟᱯᱮ ᱫᱚᱯᱮ ᱦᱤᱱᱫᱩᱭᱮᱱᱟ, ᱟᱯᱮ ᱫᱚᱯᱮ ᱠᱷᱨᱤᱥᱴᱤᱭᱟᱱ ᱮᱱᱟ᱾ ᱱᱚᱰᱮ ᱠᱷᱚᱱ ᱵᱟᱲᱟᱭᱚᱜ ᱠᱟᱱᱟ ᱟᱯᱮ ᱫᱚ ᱵᱷᱟᱨᱚᱛ ᱨᱤᱱ ᱫᱚ ᱱᱟᱜᱚᱨᱤᱠ ᱪᱟᱵᱟ ᱠᱮᱫ ᱵᱚᱱᱟ ᱠᱚ᱾ ᱟᱵᱚ ᱢᱩᱞ ᱚᱫᱷᱤᱠᱟᱨᱤ ᱨᱮᱫᱚ ᱵᱟᱠᱚ ᱦᱤᱥᱟᱹᱵ ᱞᱮᱫ ᱵᱚᱱᱟ, ᱟᱵᱚ ᱫᱚ ᱱᱟᱜᱚᱨᱤᱠ ᱨᱮᱠᱚ ᱦᱤᱥᱟᱹᱵ ᱟᱠᱟᱫ ᱵᱚᱱᱟ᱾ ᱚᱱᱟ ᱠᱷᱟᱹᱛᱤᱨ ᱡᱚᱱᱚᱡᱟᱛᱤ ᱯᱨᱟᱭᱳᱨᱤᱴᱤ ᱠᱚ ᱮᱢ ᱟᱠᱟᱫ ᱵᱚᱱᱛᱮ ᱟᱵᱚ ᱫᱚ ᱱᱚᱣᱟ ᱠᱚᱪᱞᱚᱱ, ᱡᱚᱞᱚᱱᱮᱫ ᱵᱚᱱᱟ ᱠᱚ, ᱥᱳᱥᱚᱱᱮᱫ ᱵᱚᱱᱟ ᱠᱚ᱾ ᱡᱩᱫᱤ ᱟᱵᱚ ᱥᱳᱥᱚᱱ ᱯᱮ ᱴᱷᱤᱠᱟᱹᱭᱮᱫᱼᱟ, ᱛᱟᱦᱞᱮ ᱱᱟᱜᱚᱨᱤᱠ ᱡᱚ ᱠᱟᱨᱰ, ᱚᱱᱟ ᱵᱚᱱ ᱛᱮᱭᱟᱜ ᱨᱩᱣᱟᱹᱲ ᱠᱟᱫ ᱛᱟᱠᱚᱣᱟ᱾ ᱱᱩᱠᱩ ᱥᱚᱨᱠᱟᱨ ᱢᱟᱫᱽᱫᱷᱚᱢ ᱛᱮᱵᱚᱱ ᱛᱮᱭᱟᱜ ᱨᱩᱣᱟᱹᱲ ᱠᱟᱫ ᱛᱟᱠᱚᱣᱟ ᱱᱟᱜᱚᱨᱤᱠ ᱠᱟᱨᱰ᱾ ᱟᱨ ᱵᱤᱥᱮᱥ ᱪᱮᱫ ᱤᱧ ᱞᱟᱹᱭᱟ, ᱟᱨᱦᱚᱸ ᱟᱜᱟᱢ ᱵᱷᱤᱰᱤᱭᱳ ᱨᱮ ᱦᱟᱸᱜ ᱤᱧ ᱦᱤᱡᱩᱜ ᱜᱮᱭᱟ᱾ ᱟᱭᱢᱟ ᱥᱟᱨᱦᱟᱣ᱾ ଯୋଉ ଦୀର୍ଘ ଦିନ ଧରି ଅଭିଯୋଗ କରିଛନ୍ତି, ଯୋଉ ଜମିକୁ ନେଇକି ଜବରଦଖଲ କରି, କ'ଣ ପଦକ୍ଷେପ ନିଆହେଇଛି ଏବଂ ଏତେ ଦିନ କାହିଁକି ଗଲା? ମୋର ଜାଣିବାରେ ଡିଏସ୍ପି ନା ସେଇଠି ଯାଇକି ତାର ସମାଧାନ। ମୁଁ ଯାଇକି ପ୍ରିଲିମିନାରୀ ମିଟିଂ କରିଛି। ମିଟିଂ କଲା ପରେ ତାଙ୍କର ଯାହା ପକ୍ଷ ଶୁଣିଛି, ତାପରେ ତାଙ୍କର ଏସଡିଓ ସରପଞ୍ଚକୁ ଡାକିକି ବସାଇଛି। ଆମର ଡିଏଫ୍ଓ ସାରଙ୍କୁ ଏଇଟା ଆଡଭାଇସ୍ କରିଛି, ଏସଡିପିଓଙ୍କୁ ଆଡଭାଇସ୍ କରିଛି, ଏଡିସନାଲ ଏସପିଙ୍କୁ ମଧ୍ୟ ଆଡଭାଇସ୍ କରିଛି, ଲୋକାଲ ଏମଏଲଏଙ୍କୁ ମଧ୍ୟ ଏ ଘଟଣାଟା ବିଷୟରେ ଅବଗତ କରାଇଲା ପରେ ସମସ୍ତଙ୍କର ସମନ୍ୱୟ 31 ତାରିଖ ସମ୍ଭାବନା ମିଟିଂ ତା ପୂର୍ବରୁ ଏମାନେ ସବୁ ପଳେଇ ଆସିବେ। ଆଉ ଯଦି ସେଠି ତାଙ୍କର ଭିତରେ ଯେହେତୁ ହାଇକୋର୍ଟ କେସ୍ଟା ଅଛି, ଆପୋଷ ସମାଧାନ କରି ନିୟମ ଅନୁଯାୟୀ କେତେ ଦିନ ଭିତରେ ସାର୍ କାର୍ଯ୍ୟାନୁଷ୍ଠାନ ଗ୍ରହଣ କରାଯିବ? ଆମେ ତ 31 ତାରିଖ ମିଟିଂ ରଖିଛୁ। 31 ତାରିଖ ପରେ ଯାହା ନିଷ୍କର୍ଷ ବାହାରିବ ସେ ସାର୍, ସାଧାରଣ ଲୋକଙ୍କର ଗୋଟେ ସମସ୍ୟା କ'ଣ ଆନ୍ଦୋଳନ କଲା ପରେ ହିଁ କ'ଣ ସମସ୍ୟା?